ᱮ ᱫᱟᱹᱭ, ᱫᱟᱹᱭᱱᱟ᱾ ᱪᱮᱫ ᱱᱟ? ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱦᱳᱭ, ᱚᱲᱟᱜ ᱨᱮᱜᱮ ᱢᱤᱱᱟᱹᱧᱟ ᱱᱟ᱾ ᱚᱰᱚᱠ ᱞᱮᱱ ᱢᱮᱥᱮ ᱠᱟᱹᱴᱤᱡ ᱛᱟᱞᱟᱝ᱾ ᱪᱮᱫᱟᱜ ᱱᱟ? ᱮᱱᱟ ᱚᱰᱚᱠ ᱞᱮᱱ ᱢᱮ᱾ ᱪᱮᱫ ᱠᱟᱛᱷᱟ, ᱞᱟᱹᱭ ᱢᱮ᱾ ᱮᱱᱟ ᱫᱟᱹᱭ, ᱢᱤᱫᱴᱮᱱ ᱡᱤᱱᱤᱥᱤᱧ ᱠᱚᱭ ᱢᱮᱭᱟ᱾ ᱪᱮᱫ ᱡᱤᱱᱤᱥ ᱱᱟ? ᱥᱮᱛᱟᱜ ᱯᱟᱭᱟᱨ ᱨᱮ ᱟᱞᱚᱢ ᱢᱟᱱᱟᱭᱤᱧᱟ᱾ ᱵᱟᱹᱧ ᱢᱟᱱᱟ ᱢᱮᱭᱟ᱾ ᱦᱳᱭ᱾ ᱮᱱᱟ ᱢᱮᱱᱟᱜᱼᱟ ᱛᱚᱵᱮ ᱛᱚ, ᱡᱩᱫᱤ ᱵᱟᱝ ᱛᱟᱦᱮᱸ ᱠᱚᱜᱼᱟ, ᱚᱠᱟ ᱠᱚᱨᱮ ᱧᱟᱢᱟᱢ? ᱮᱱᱟ ᱛᱟᱦᱮᱸ ᱠᱚᱜᱼᱟ, ᱮᱱᱟ ᱛᱟᱦᱮᱸ ᱠᱚᱜᱼᱟ, ᱚᱱᱟ ᱫᱚ ᱡᱚᱛᱚ ᱦᱚᱲ ᱴᱷᱮᱡ ᱜᱮ ᱛᱟᱦᱮᱸ ᱠᱚᱜᱼᱟ᱾ ᱛᱟᱦᱮᱸ ᱠᱚᱜᱼᱟ? ᱞᱟᱹᱭ ᱢᱮ ᱛᱚᱵᱮ ᱪᱮᱫ ᱢᱚᱪᱟ ᱫᱚ ᱰᱷᱟᱯ ᱰᱷᱟᱯᱟ, ᱞᱟᱛᱟᱨ ᱥᱮᱫ ᱫᱚ ᱮᱥᱮᱫ ᱜᱮ᱾ ᱢᱚᱪᱟ ᱰᱷᱟᱯ ᱰᱷᱟᱯᱟ, ᱞᱟᱛᱟᱨ ᱥᱮᱫ ᱫᱚ ᱮᱥᱮᱫ ᱜᱮ᱾ ᱚᱱᱟ ᱪᱮᱫ ᱱᱟ ᱚᱱᱠᱟᱱᱟᱜ ᱫᱚ? ᱧᱮᱞ ᱫᱚ ᱯᱩᱸᱰ ᱜᱮ ᱧᱮᱞᱚᱜᱼᱟ᱾ ᱯᱩᱸᱰ ᱜᱮ ᱧᱮᱞᱚᱜᱼᱟ? ᱮᱱᱟ ᱵᱟᱝ ᱱᱟ, ᱚᱱᱠᱟᱱᱟᱜ ᱡᱤᱱᱤᱥ ᱫᱚ ᱤᱧ ᱴᱷᱮᱱ ᱵᱟᱹᱱᱩᱜᱼᱟ᱾ ᱦᱮᱸ? ᱵᱟᱹᱱᱩᱜᱼᱟ ᱤᱧ ᱴᱷᱮᱱ ᱫᱚ᱾ ᱵᱟᱹᱱᱩᱜᱼᱟ? ᱵᱟᱝ᱾ ᱡᱩᱫᱤ ᱧᱟᱢ ᱛᱩᱫᱟ? ᱧᱟᱢ ᱛᱩᱫᱟ? ᱦᱳᱭ᱾ ᱧᱟᱢ ᱡᱚᱝᱟᱜ ᱢᱮ ᱛᱚᱵᱮ, ᱟᱫᱚ ᱪᱮᱫ ᱱᱟ? ᱧᱟᱢ ᱡᱚᱝᱟᱜ ᱢᱮ, ᱠᱷᱟᱹᱞᱤ ᱚᱱᱠᱟ ᱤᱭᱟᱹ ᱫᱚ ᱡᱮᱢᱚᱱ ᱵᱟᱢ ᱵᱩᱡᱷᱟᱹᱣ ᱫᱟᱲᱮᱭᱟᱜ ᱠᱟᱱ ᱞᱮᱠᱟ ᱫᱚ ᱟᱞᱚᱢ ᱞᱟᱹᱭᱟ᱾ ᱮᱱᱟ ᱛᱩᱯᱩᱡ ᱠᱟᱛᱮ ᱱᱤᱛ ᱜᱮ ᱚᱱᱟ ᱥᱩᱱᱩᱢ ᱠᱚᱧ ᱚᱡᱚᱜ ᱡᱚᱝᱟᱜ ᱠᱟᱱᱟ, ᱵᱟᱢ ᱧᱮᱞ? ᱟᱹᱜᱩᱣᱟᱹᱧ ᱢᱮ ᱫᱮ᱾ ᱪᱮᱫ? ᱚᱱᱮᱧ ᱞᱟᱹᱭᱟᱫ ᱢᱮ ᱫᱚ᱾ ᱮᱱᱟ ᱞᱟᱹᱭ ᱢᱮ ᱪᱮᱫ ᱮᱱᱛᱮ? ᱟᱨᱦᱚᱸ ᱢᱤᱫ ᱫᱷᱟᱣ ᱤᱧ ᱞᱟᱹᱭᱟ᱾ ᱦᱚᱸ, ᱟᱨ ᱢᱤᱫ ᱫᱷᱟᱣ ᱞᱟᱹᱭ ᱢᱮ᱾ ᱟᱫᱚ ᱧᱩᱛᱩᱢ ᱫᱚ ᱵᱟᱢ ᱞᱟᱹᱭᱟ᱾ ᱢᱚᱪᱟ ᱰᱷᱟᱯ ᱰᱷᱟᱯᱟ, ᱞᱟᱛᱟᱨ ᱥᱮᱫ ᱫᱚ ᱡᱚᱭᱮᱱᱴ ᱜᱮᱭᱟ᱾ ᱧᱮᱞ ᱛᱮᱫᱚ ᱯᱩᱸᱰ ᱜᱮ ᱧᱮᱞᱚᱜᱼᱟ᱾ ᱯᱩᱸᱰ ᱜᱮ ᱧᱮᱞᱚᱜᱼᱟ᱾ ᱟᱹᱜᱩᱭ ᱢᱮ ᱫᱚ, ᱧᱟᱢ ᱠᱟᱛᱮ᱾ ᱦᱮᱸ? ᱧᱟᱢ ᱠᱟᱛᱮ᱾ ᱮᱱᱟ ᱯᱩᱸᱰ ᱢᱟ ᱡᱷᱚᱛᱚᱣᱟᱜ ᱜᱮ ᱧᱮᱞᱚᱜ ᱠᱟᱱᱟ, ᱠᱟᱸᱛ ᱠᱚᱦᱚᱸ ᱧᱮᱞᱚᱜ ᱠᱟᱱᱟ᱾ ᱠᱟᱸᱛ ᱫᱚ ᱪᱮᱛᱟᱱ ᱰᱷᱟᱯ ᱰᱷᱟᱯᱟ ᱜᱮ᱾ ᱟᱫᱚ ᱵᱟᱝᱟ, ᱚᱱᱮ ᱰᱷᱟᱯ ᱰᱷᱟᱯᱟ ᱜᱮ ᱛᱚ᱾ ᱞᱟᱛᱟᱨ ᱫᱚ ᱢᱮᱥᱟ ᱜᱮ᱾ ᱦᱳᱭ᱾ ᱟᱢ ᱫᱚ ᱠᱷᱟᱹᱞᱤ ᱵᱩᱡᱷᱟᱹᱣ ᱵᱟᱭ ᱵᱩᱡᱷᱟᱹᱣ ᱫᱟᱲᱮᱭᱟᱜ ᱠᱟᱱᱟ᱾ ᱮᱱᱟ ᱰᱤᱯᱪᱤ᱾ ᱰᱤᱯᱪᱤ᱾ ᱟᱨ ᱛᱚᱵᱮ ᱡᱮ᱾ ᱟᱫᱚ ᱚᱱᱟ ᱠᱟᱛᱷᱟ ᱫᱚ ᱵᱟᱢ ᱞᱟᱹᱭᱟᱹᱧ ᱠᱟᱱᱟ᱾ ᱪᱮᱛᱟᱱ ᱫᱚ ᱰᱷᱟᱯ ᱰᱷᱟᱯᱟ ᱜᱮᱭᱟ, ᱞᱟᱛᱟᱨ ᱫᱚ ᱮᱥᱮᱫ ᱜᱮᱭᱟ᱾ ᱟᱨ ᱛᱚᱵᱮ ᱡᱮ᱾ ᱟᱹᱰᱤ ᱪᱚᱨᱚᱠᱮᱢ ᱪᱟᱹᱞᱩ ᱧᱮᱞ ᱠᱟᱜᱼᱟ᱾ ᱯᱩᱸᱰ ᱜᱮ ᱵᱟᱝ ᱧᱮᱞᱚᱜ? ᱚ ᱦᱚᱸ, ᱯᱩᱸᱰ ᱜᱮ ᱧᱮᱞᱚᱜ᱾ ᱟᱨ ᱛᱚᱵᱮ? ᱟᱨ ᱛᱚᱵᱮ? ᱟᱨ ᱛᱚᱵᱮ ᱢᱤᱫᱴᱮᱡ ᱵᱟᱭ ᱵᱩᱡᱷᱟᱹᱣ ᱫᱟᱲᱮᱭᱟᱜ᱾ ᱩᱱᱟᱹᱜ ᱠᱟᱛᱷᱟ ᱟᱢ ᱠᱩᱞᱤ ᱵᱟᱝ ᱦᱩᱭᱩᱜᱼᱟ᱾ ᱟᱢ ᱢᱟᱢ ᱟᱹᱜᱩᱭᱟ, ᱮᱢ ᱥᱟᱱᱟᱭᱮᱫ ᱢᱮᱭᱟ, ᱮᱢᱟ᱾ ᱵᱟᱢ ᱮᱢ ᱥᱟᱱᱟ ᱠᱷᱟᱱ ᱵᱟᱢ ᱮᱢᱚᱜᱼᱟ᱾ ᱤᱧ ᱪᱮᱫ ᱠᱟᱹᱢᱤ ᱨᱤᱧ ᱞᱟᱜᱟᱣ, ᱚᱱᱟ ᱤᱧᱤᱧ ᱵᱟᱰᱟᱭᱟ᱾ ᱛᱚᱵᱮ ᱛᱚ᱾ ᱠᱷᱟᱹᱞᱤ ᱰᱤᱯᱪᱤ, ᱰᱤᱯᱪᱤ᱾ ᱦᱮᱸ ᱱᱟ ᱢᱟᱹᱭ, ᱡᱟᱦᱟᱸ ᱞᱮᱠᱟᱢ ᱤᱫᱤᱭ ᱛᱤᱧᱟ, ᱚᱱᱠᱟ ᱜᱮ ᱨᱩᱣᱟᱹᱲ ᱠᱟᱜ ᱛᱤᱧ ᱢᱮ᱾ ᱚᱱᱟ ᱚᱱᱠᱟ ᱜᱤᱧ ᱟᱹᱜᱩᱣᱟᱢᱟ᱾ ᱤᱧ ᱫᱚ ᱪᱮᱫ ᱤᱧ ᱪᱤᱠᱟᱹᱭᱟ ᱱᱚᱣᱟ ᱫᱚ ᱟᱫᱚ? ᱪᱮᱫ ᱮᱢ ᱪᱤᱠᱟᱹᱭᱟ ᱢᱮᱱ ᱫᱚ? ᱟᱞᱚᱢ ᱦᱮᱸᱫᱮᱭᱟ᱾ ᱚ ᱦᱚᱸ, ᱦᱮᱸᱫᱮ ᱫᱚ ᱵᱟᱠᱷᱟᱱ ᱢᱟᱱᱮ ᱠᱚᱢ ᱥᱟᱯᱷᱟ ᱜᱮᱢ ᱫᱚᱦᱚ ᱠᱟᱜᱼᱟ ᱛᱚ᱾ ᱟᱫᱚ ᱠᱚᱭᱚᱜ ᱢᱮ ᱱᱟ, ᱥᱟᱯᱷᱟ ᱥᱮ ᱵᱟᱝ ᱥᱟᱯᱷᱟ? ᱚᱠᱟ ᱠᱚᱨᱮ ᱵᱷᱩᱜᱟᱹᱜ ᱠᱟᱛᱟᱢᱟ ᱦᱟᱸᱜ, ᱤᱧᱮᱢ ᱫᱚᱥᱤᱧᱟ ᱦᱟᱸᱜ ᱛᱟᱭᱚᱢ ᱛᱮ᱾ ᱵᱷᱩᱜᱟᱹᱜ ᱠᱟᱛᱷᱟ ᱫᱚ ᱟᱞᱚᱢ ᱞᱟᱹᱭᱟ ᱞᱮᱭᱟᱢ ᱠᱟᱱᱟ᱾ ᱵᱮᱥ ᱰᱤᱠᱪᱤᱧ ᱮᱢᱟᱢ ᱠᱟᱱᱟ, ᱱᱚᱜᱼᱚᱭ ᱠᱚᱭᱚᱜᱟᱜ ᱛᱤᱧ ᱢᱮ᱾ ᱦᱳᱭ ᱱᱟ᱾ ᱟᱞᱚᱢ ᱨᱟᱹᱜᱤ ᱦᱚᱪᱚᱧᱟ᱾ ᱡᱟᱦᱟᱱᱟᱜ ᱡᱤᱱᱤᱥ ᱨᱮᱜᱮ ᱠᱷᱟᱹᱞᱤ ᱚᱠᱟ ᱤᱭᱟᱹ ᱜᱮ, ᱮᱴᱟᱜ ᱮᱴᱟᱜ ᱜᱮ ᱞᱟᱹᱭ᱾ ᱮᱱᱟ ᱤᱧᱟᱹᱜ ᱦᱚᱸᱧ ᱮᱢᱟᱢᱟ ᱦᱟᱸᱜ ᱡᱟᱦᱟᱸ ᱛᱤᱥ ᱡᱟᱦᱟᱱᱟᱜ᱾ ᱦᱳᱭ, ᱫᱩ, ᱤᱫᱤ ᱢᱮ᱾ ᱧᱮᱞᱮ ᱠᱟᱱᱟᱢ ᱥᱮ? ᱮᱱᱟ? ᱰᱤᱠᱪᱤ ᱢᱟ ᱤᱫᱤ ᱠᱮᱜᱼᱟ᱾ ᱪᱮᱫ ᱱᱟᱭ ᱪᱤᱠᱟᱹᱭᱟ? ᱪᱮᱫ ᱦᱚᱸ ᱵᱟᱭ ᱞᱟᱹᱭ ᱞᱮᱫ ᱫᱚ᱾ ᱮᱱᱟ ᱯᱟᱞᱮ ᱡᱟᱦᱟᱱᱟᱜ ᱯᱨᱳᱜᱨᱟᱢ ᱠᱚ ᱫᱚᱦᱚ ᱟᱠᱟᱫ? ᱩᱦᱩᱸ, ᱠᱟᱛᱷᱟ ᱜᱚᱲᱵᱚᱲ ᱜᱮᱭᱟ᱾ ᱪᱮᱫ ᱪᱚᱝ ᱱᱚᱣᱟ ᱵᱷᱤᱛᱤᱨ ᱨᱮ ᱢᱮᱱᱟᱜᱼᱟ? ᱯᱟᱞᱮ ᱱᱟ ᱤᱧ ᱫᱚᱠᱚ ᱵᱟᱫ ᱠᱤᱫᱤᱧᱟ᱾ ᱵᱟᱝᱟ, ᱵᱟᱝᱟ, ᱵᱟᱹᱧ ᱵᱟᱫ ᱦᱚᱪᱚᱣᱟᱜᱼᱟ᱾ ᱡᱟᱦᱟᱸ ᱞᱮᱠᱟᱛᱤᱧ ᱪᱟᱞᱟᱜ ᱛᱮ ᱚᱸᱰᱮᱧ ᱢᱮᱥᱟᱜᱼᱟ᱾ ᱦᱟᱯᱮᱧ ᱪᱟᱞᱟᱣ ᱞᱮᱱ ᱜᱮ ᱟᱡ ᱯᱟᱹᱪᱷᱞᱟᱹ ᱛᱮᱜᱮ᱾ ᱮᱱᱟ ᱢᱟᱹᱭ᱾ ᱮᱱᱟ ᱫᱚ ᱪᱚᱢᱠᱟᱣ ᱦᱚᱪᱚ ᱠᱤᱧᱟᱢ ᱱᱮ ᱨᱮ᱾ ᱢᱟᱹᱭᱱᱟ, ᱪᱮᱫ ᱮᱢ ᱪᱤᱠᱟᱹᱭᱮᱫᱼᱟ? ᱪᱮᱫ ᱟᱫᱚᱧ ᱪᱤᱠᱟᱹᱭᱟ? ᱱᱚᱜᱼᱚ ᱱᱟ ᱥᱟᱦᱟᱱ ᱠᱚ ᱱᱚᱣᱟ ᱨᱮ ᱥᱟᱢᱵᱟᱣ ᱛᱤᱧ ᱤᱫᱤᱭᱮᱫᱼᱟ ᱚᱲᱟᱜ ᱥᱮᱫ᱾ ᱮᱱᱟ ᱢᱟᱹᱭ, ᱢᱤᱫᱴᱟᱝ ᱫᱚᱨᱠᱟᱨᱤᱧ ᱦᱮᱡ ᱞᱮᱱᱟ᱾ ᱪᱮᱫ ᱟᱫᱚ? ᱪᱮᱫ ᱮᱢ ᱫᱚᱨᱠᱟᱨᱤᱧ ᱠᱟᱱᱟ ᱤᱧ ᱫᱚ? ᱮᱢᱟᱹᱧᱟᱢ ᱥᱮ ᱵᱟᱝᱟ? ᱚ, ᱤᱧ ᱫᱚ ᱵᱟᱢ ᱫᱚᱨᱠᱟᱨᱟᱹᱧ ᱠᱟᱱᱟ? ᱵᱟᱝᱟ, ᱚ, ᱡᱤᱱᱤᱥᱤᱧ ᱫᱚᱨᱠᱟᱨᱟᱜ ᱠᱟᱱᱟ᱾ ᱚ, ᱡᱤᱱᱤᱥ? ᱪᱮᱫ ᱡᱤᱱᱤᱥ ᱱᱟ ᱟᱫᱚᱧ ᱮᱢᱟᱢᱟ? ᱦᱮᱸ? ᱪᱮᱫ ᱡᱤᱱᱤᱥ? ᱪᱮᱫ ᱡᱤᱱᱤᱥ ᱵᱟ? ᱦᱮᱸ? ᱪᱮᱫ ᱤᱧ ᱞᱟᱹᱭᱟ? ᱦᱮᱸ᱾ ᱦᱮᱸ? ᱪᱮᱫ ᱠᱚ? ᱪᱮᱛᱟᱱ ᱥᱮᱱᱮ ᱠᱚᱭᱚᱜ ᱠᱟᱜᱼᱟᱭ, ᱯᱩᱸᱰ ᱪᱟᱫᱚᱨ ᱛᱮᱭ ᱩᱭᱩ ᱟᱛᱮ᱾ ᱮᱱᱟ ᱱᱚᱣᱟ ᱫᱚ ᱚᱠᱟ ᱞᱮᱠᱟᱱ ᱡᱤᱱᱤᱥ? ᱪᱮᱛᱟᱱ ᱥᱮᱱᱮ ᱠᱚᱭᱚᱜ ᱠᱟᱜᱼᱟᱭ, ᱯᱩᱸᱰ ᱪᱟᱫᱚᱨ ᱛᱮ ᱩᱭᱩ ᱟᱠᱟᱱᱟᱭ᱾ ᱮᱱᱟ ᱪᱮᱫ ᱱᱚᱝᱠᱟᱱ ᱡᱤᱱᱤᱥ ᱢᱟᱱᱮ ᱱᱚᱝᱠᱟᱭ ᱫᱩᱲᱩᱵ ᱟᱠᱟᱱ ᱛᱮ ᱱᱚᱝᱠᱟᱭ ᱩᱭᱩᱝ ᱠᱟᱜᱼᱟᱭ᱾ ᱚᱱᱠᱟᱱ ᱡᱤᱱᱤᱥ ᱫᱚ ᱵᱟᱹᱱᱩᱜ᱾ ᱦᱮᱸ? ᱚᱱᱠᱟᱱᱟᱜ ᱫᱚ ᱵᱟᱹᱱᱩᱜ᱾ ᱱᱟ ᱛᱟᱦᱮᱸ ᱠᱚᱜᱼᱟ, ᱧᱮᱞ ᱢᱮ᱾ ᱟᱨ ᱮᱴᱟᱜ ᱞᱮᱠᱟᱱᱟᱜ ᱞᱟᱹᱭ ᱢᱮ, ᱚᱱᱠᱟ ᱪᱮᱛᱟᱱ ᱥᱮᱱᱮ ᱠᱚᱭᱚᱜ ᱠᱟᱜ, ᱯᱩᱸᱰ ᱪᱟᱫᱚᱨ ᱛᱮ ᱩᱭᱩ ᱟᱠᱟᱱᱟ, ᱚᱱᱠᱟᱱᱟᱜ ᱡᱤᱱᱤᱥ ᱛᱟᱦᱮᱸ ᱠᱚᱜᱼᱟ᱾ ᱪᱷᱤ, ᱟᱢ ᱫᱚ᱾ ᱩᱭᱦᱟᱹᱨ ᱮᱱᱟ ᱢᱟ ᱥᱮ ᱮᱱᱟ᱾ ᱠᱟᱹᱞᱤ ᱫᱚᱧ ᱧᱮᱞ, ᱩᱭᱦᱟᱹᱨ ᱧᱚᱜ ᱢᱮ ᱟᱫᱚ᱾ ᱪᱮᱫ ᱤᱧ ᱩᱭᱦᱟᱹᱨᱟ, ᱟᱫᱚᱢ ᱞᱟᱹᱭ ᱢᱮ ᱥᱮ᱾ ᱧᱮᱞ ᱟᱹᱜᱩᱭ ᱢᱮ᱾ ᱦᱟᱯᱮ ᱛᱚᱵᱮ ᱧᱮᱞ ᱟᱹᱜᱩᱭ ᱞᱮᱜᱮ᱾ ᱮᱱᱟ ᱫᱮᱱᱟ ᱞᱚᱜᱚᱱ ᱟᱹᱜᱩᱭ ᱢᱮ᱾ ᱦᱳᱭ ᱱᱟ ᱫᱚ ᱤᱫᱤᱭᱮᱜᱼᱟᱹᱧ ᱠᱷᱟᱹᱞᱤ᱾ ᱱᱮ, ᱱᱚᱜᱼᱚ ᱱᱟ ᱡᱤᱱᱤᱥ ᱜᱤᱧ ᱧᱟᱢ ᱠᱮᱜᱼᱟ ᱱᱟ᱾ ᱴᱩᱴᱨᱤ ᱟᱛᱮ ᱪᱮᱛᱟᱱ ᱥᱮᱱᱮ ᱠᱚᱭᱚᱜ ᱟᱠᱟ ᱯᱩᱸᱰᱟᱜ ᱛᱮ᱾ ᱢᱟᱥᱮ, ᱢᱟᱥᱮ, ᱠᱚᱭᱚᱜ ᱢᱮ ᱚᱱᱟ ᱪᱮᱛᱟᱱ ᱥᱮᱱ᱾ ᱱᱚᱣᱟ ᱫᱚ ᱟᱢ ᱜᱮ ᱯᱚᱴᱚᱢ ᱠᱚᱜ ᱢᱮ, ᱧᱮᱞᱟᱢ᱾ ᱪᱮᱫ ᱟᱫᱚᱢ ᱫᱟᱞᱤᱧ ᱵᱟᱭ ᱵᱩᱡᱷᱟᱹᱣ ᱫᱟᱲᱮᱭᱟᱜ ᱠᱟᱱᱟᱭ, ᱞᱟᱹᱭᱮᱜᱼᱟᱭ᱾ ᱞᱟᱹᱭ ᱠᱮᱜᱼᱟᱢ ᱯᱟᱨᱟ᱾ ᱱᱚᱜᱼᱚᱭ ᱱᱚᱣᱟ ᱛᱮ ᱴᱩᱴᱨᱤ ᱠᱟᱛᱮ ᱤᱧ ᱠᱚᱭᱚᱜ ᱠᱟᱜᱼᱟ᱾ ᱟᱫᱚ ᱱᱚᱣᱟ ᱜᱮ ᱯᱟᱨᱟ᱾ ᱮᱱᱟ ᱰᱤᱯᱪᱤ ᱱᱟ ᱰᱤᱯᱪᱤ᱾ ᱚ, ᱰᱤᱯᱪᱤ ᱠᱟᱛᱷᱟᱢ ᱞᱟᱹᱭᱮᱜᱼᱟ᱾ ᱟᱫᱚ ᱯᱩᱸᱰ ᱪᱟᱫᱚᱨ ᱛᱮ ᱯᱚᱴᱚᱢ ᱟᱠᱟᱱ ᱞᱮᱠᱟ ᱫᱚᱲᱚᱢ ᱠᱚᱜᱼᱟ᱾ ᱟᱨ ᱪᱮᱛᱟᱱ ᱥᱮᱫ ᱫᱚ ᱯᱷᱟᱸᱠᱟ ᱜᱮᱭᱟ, ᱟᱫᱚᱭ ᱠᱚᱭᱚᱜ ᱠᱟᱜᱼᱟᱭ ᱪᱮᱛᱟᱱ ᱥᱮᱫ᱾ ᱚᱱᱟ ᱦᱚᱸ ᱢᱤᱫᱴᱤᱡ ᱠᱟᱛᱷᱟ᱾ ᱵᱟᱝ᱾ ᱚᱱᱟ ᱫᱚ ᱵᱟᱠᱚ ᱞᱟᱹᱭᱟ᱾ ᱥᱤᱫᱷᱟᱹ ᱰᱤᱯᱪᱤ ᱨᱮ ᱵᱟᱢ ᱞᱟᱹᱭᱟ, ᱵᱟᱹᱧ ᱵᱩᱡᱷᱟᱹᱣᱟ᱾ ᱟᱹᱰᱤ ᱟᱹᱪᱩᱨ ᱧᱚᱜ ᱠᱟᱛᱮᱧ ᱞᱟᱹᱭᱟᱫ ᱢᱮᱭᱟ᱾ ᱟᱹᱪᱩᱨ ᱧᱚᱜ, ᱟᱢ ᱡᱟᱦᱟᱱᱟᱜ ᱜᱮ ᱟᱹᱪᱩᱨ ᱟᱛᱮᱢ ᱞᱟᱹᱭᱟ, ᱚᱱᱟ ᱠᱟᱛᱷᱟ ᱞᱟᱹᱭ ᱢᱮ᱾ ᱪᱮᱫ ᱰᱤᱯᱪᱤ ᱪᱚᱧ ᱟᱹᱜᱩᱣᱟᱢᱟ? ᱚᱱᱟ ᱤᱭᱟᱹ ᱫᱟᱠᱟ ᱪᱚᱸᱫᱟ ᱰᱤᱯᱪᱤ? ᱚᱱᱟ ᱡᱟᱦᱟᱸ ᱯᱷᱟᱸᱠᱟ ᱢᱮᱱᱟᱜᱼᱟ, ᱟᱹᱜᱩᱣᱟᱹᱧ ᱢᱮ᱾ ᱯᱷᱟᱸᱠᱟ ᱵᱟ? ᱦᱳᱭ ᱛᱚᱵᱮ ᱴᱷᱤᱠ ᱜᱮᱭᱟ᱾ ᱮ ᱵᱟᱵᱟ, ᱪᱮᱫ ᱦᱟᱢᱟᱞ ᱰᱤᱯᱪᱤ ᱱᱟ᱾ ᱱᱚᱣᱟ ᱜᱟᱱᱚᱜᱼᱟ ᱛᱚ? ᱦᱚᱸ, ᱜᱟᱱᱚᱜᱼᱟ᱾ ᱦᱩᱲᱩ ᱛᱤᱠᱤ ᱰᱤᱯᱪᱤ ᱠᱟᱱ ᱛᱤᱧᱟ᱾ ᱦᱩᱲᱩ ᱛᱤᱠᱤ ᱰᱤᱯᱪᱤ ᱵᱟ? ᱦᱮᱸ᱾ ᱱᱟᱯᱟᱭ ᱱᱟ᱾ ᱦᱮᱸ᱾ ᱱᱟᱯᱟᱭ ᱱᱟ, ᱢᱟ ᱛᱚᱵᱮᱧ ᱥᱮᱱᱚᱜ ᱠᱟᱱᱟ, ᱦᱳᱭ᱾ ᱮᱱᱟ ᱫᱚ ᱤᱭᱟᱹ, ᱱᱚᱝᱠᱟ ᱜᱮ ᱦᱟᱸᱜ ᱟᱹᱜᱩ ᱦᱚᱴᱚ ᱠᱟᱹᱛᱤᱧ ᱢᱮ᱾ ᱟᱨ ᱱᱚᱝᱠᱟ ᱜᱮ ᱦᱟᱸᱜ ᱤᱧ ᱟᱹᱜᱩᱣᱟᱢᱟ᱾ ᱱᱚᱜᱼᱚ ᱱᱚᱝᱠᱟ ᱜᱮ, ᱠᱚᱢ ᱧᱚᱜ ᱦᱮᱸᱫᱮ, ᱠᱚᱢ ᱧᱚᱜ ᱯᱩᱸᱰ, ᱵᱩᱡᱷᱟᱹᱣ? ᱦᱳᱭ, ᱱᱚᱝᱠᱟ ᱜᱮ᱾ ᱢᱟ ᱛᱚᱵᱮ᱾ ᱦᱮᱸ? ᱪᱟᱞᱟᱣ ᱩᱛᱟᱹᱨ ᱮᱱᱟ ᱵᱟᱫᱟᱹᱭ? ᱦᱳᱭ᱾ ᱮᱱᱟ, ᱪᱟᱞᱟᱣ ᱮᱱᱟ᱾ ᱰᱤᱯᱪᱤ ᱤᱫᱤ ᱠᱮᱫ ᱛᱤᱧᱟᱹ᱾ ᱩᱱ ᱢᱟᱨᱟᱝ ᱰᱤᱯᱪᱤ ᱫᱚ ᱱᱟᱭ ᱪᱤᱠᱟᱹᱭᱟ? ᱪᱮᱫ ᱠᱟᱹᱢᱤ ᱨᱮ ᱱᱟᱭ ᱞᱟᱜᱟᱣᱟ? ᱪᱮᱫ ᱠᱚ ᱟᱠᱚ ᱚᱲᱟᱜ ᱨᱮ ᱦᱩᱭᱩᱜ ᱠᱟᱱᱟ ᱥᱮ ᱪᱮᱫ? ᱤᱧ ᱢᱟ ᱪᱮᱫ ᱦᱚᱸ ᱵᱟᱭ ᱞᱟᱹᱭᱟᱫᱤᱧ ᱫᱚ, ᱠᱷᱟᱹᱞᱤ ᱰᱤᱯᱪᱤ ᱤᱫᱤ ᱠᱮᱜᱼᱟᱭ, ᱪᱟᱞᱟᱣ ᱮᱱᱟ, ᱨᱚᱲ ᱦᱚᱸ ᱵᱟᱭ ᱨᱚᱲ ᱞᱮᱫᱼᱟ ᱢᱟ᱾ ᱰᱤᱯᱪᱤ ᱢᱤᱫᱴᱤᱡ ᱮᱢ ᱤᱫᱤᱭᱟ, ᱡᱟᱦᱟᱱᱟᱜ ᱨᱚᱲ ᱨᱚᱯᱚᱲ ᱢᱮᱱᱟᱜᱼᱟ, ᱵᱟᱝᱟ ᱥᱟᱸᱜᱮ ᱥᱟᱝ ᱯᱩᱨᱟᱹ ᱮᱢᱟᱫᱤᱧ ᱡᱟᱦᱟᱸ ᱞᱮᱠᱟ ᱥᱟᱵ ᱟᱛᱮ ᱫᱟᱹᱲ ᱠᱮᱜᱼᱟᱭ᱾ ᱪᱮᱫ ᱯᱟᱪᱮ ᱜᱚᱱᱰᱚᱜᱳᱲ ᱢᱮᱱᱟᱜᱼᱟ᱾ ᱩᱦᱩᱸ᱾ ᱪᱮᱫ ᱛᱟ ᱱᱩᱭ ᱫᱚ ᱪᱮᱫ ᱮ ᱞᱟᱹᱭᱟᱫᱤᱧᱟ? ᱪᱮᱛᱟᱱ ᱥᱮᱫ ᱮ ᱠᱚᱭᱚᱜ ᱠᱟᱜᱼᱟ, ᱯᱩᱸᱰ ᱪᱟᱫᱚᱨ ᱛᱮ ᱩᱭᱩ ᱟᱠᱟᱱᱟᱭ᱾ ᱟᱪᱪᱷᱟ, ᱱᱩᱭ ᱫᱚ ᱪᱮᱫ ᱪᱚ ᱠᱚᱸᱜ ᱮ ᱯᱟᱹᱥᱤ ᱟᱠᱟᱫᱮᱭᱟ᱾ ᱩᱱᱤ ᱜᱮ ᱯᱩᱸᱰᱟᱭ, ᱯᱩᱸᱰ ᱪᱟᱫᱚᱨ ᱛᱮ ᱩᱭᱩ ᱟᱠᱟᱱᱟ ᱞᱮᱠᱟᱭ ᱧᱮᱞᱚᱜᱼᱟ᱾ ᱩᱱᱤ ᱠᱚᱸᱜ ᱜᱮ, ᱢᱟᱱᱮ, ᱫᱟᱜ ᱡᱟᱞᱟ ᱛᱮ ᱪᱮᱛᱟᱱ ᱥᱮᱫ ᱪᱟᱦᱟᱵ ᱟᱛᱮ ᱠᱚᱭᱚᱜ ᱟᱠᱟᱫ᱾ ᱩᱱᱤ ᱠᱚᱸᱜ ᱜᱮ ᱱᱩᱭ ᱫᱚᱭ ᱥᱚᱲᱮ ᱞᱟᱜᱟᱫ ᱪᱮᱫ ᱯᱟᱸᱡᱟ ᱛᱟᱨᱟᱭ ᱞᱟᱹᱜᱤᱫ᱾ ᱮᱠᱞᱟ ᱮᱠᱞᱟ ᱥᱚᱲᱮ ᱟᱛᱮ ᱡᱚᱢ ᱥᱟᱱᱟᱭᱮᱫ ᱢᱮᱭᱟ ᱵᱟᱫᱮ᱾ ᱤᱧ ᱦᱚᱧ ᱯᱟᱸᱡᱟ ᱛᱟᱨᱟ ᱢᱮ᱾ ᱮ ᱵᱟᱲᱜᱮ᱾ ᱵᱟᱲᱜᱮ, ᱪᱮᱫ ᱮᱢ ᱪᱤᱠᱟᱹᱭᱮᱫᱼᱟ ᱱᱚᱰᱮ ᱫᱚ? ᱭᱟ, ᱥᱟᱠᱟᱢᱤᱧ ᱵᱟᱪᱷᱟᱣᱮᱫᱼᱟ᱾ ᱵᱟᱲᱜᱮ᱾ ᱤᱭᱟᱹ, ᱪᱮᱫ ᱢᱟᱥᱮ? ᱦᱮᱸ᱾ ᱢᱤᱫᱴᱟᱝ ᱡᱤᱱᱤᱥ ᱠᱚᱭᱤᱧ ᱦᱮᱡ ᱞᱮᱱᱟ᱾ ᱪᱮᱫ ᱡᱤᱱᱤᱥ? ᱪᱮᱫ ᱡᱤᱱᱤᱥ? ᱫᱚ ᱱᱚᱣᱟ ᱥᱟᱠᱟᱢᱮᱢ ᱵᱟᱪᱷᱟᱣᱮᱫᱼᱟ ᱵᱟ? ᱦᱳᱭ᱾ ᱤᱭᱟᱹ, ᱮᱢᱟᱹᱧ ᱢᱮᱥᱮ ᱞᱚᱜᱚᱱ ᱧᱚᱜ᱾ ᱪᱮᱫ? ᱦᱮᱸ? ᱪᱮᱫ ᱱᱟᱜ ᱥᱟᱠᱟᱢᱤᱧ ᱮᱢᱟᱢᱟ ᱥᱮ ᱪᱮᱫ ᱱᱟᱜ? ᱵᱟᱝᱟ, ᱵᱟᱝᱟ, ᱥᱟᱠᱟᱢ ᱫᱚ ᱵᱟᱝᱟ, ᱢᱤᱫᱴᱟᱝ ᱡᱤᱱᱤᱥ, ᱚᱱᱟ ᱡᱤᱱᱤᱥ ᱫᱚ ᱟᱢ ᱴᱷᱮᱡ ᱢᱮᱱᱟᱜᱼᱟ᱾ ᱪᱮᱫ ᱡᱤᱱᱤᱥ ᱭᱟ ᱮᱞᱤ? ᱤᱧ ᱢᱟ ᱦᱟᱱᱛᱮ ᱮᱴᱟᱜ ᱥᱮᱫ ᱤᱧ ᱚᱰᱚᱠ ᱟᱠᱟᱱ ᱫᱚ᱾ ᱚᱠᱟ ᱥᱮᱫ? ᱭᱟ, ᱦᱟᱱᱟ ᱚᱡᱷᱟ ᱚᱲᱟᱜ ᱠᱟᱹᱴᱤᱡ ᱤᱧ ᱪᱟᱞᱟᱣ ᱠᱚᱜᱼᱟ, ᱧᱟᱛᱟᱢ ᱮᱨᱟ ᱜᱮ ᱟᱹᱰᱤ ᱡᱳᱨ ᱩᱱᱤ ᱧᱤᱫᱟᱹ ᱠᱷᱟᱱ ᱜᱮ ᱨᱩᱣᱟᱹᱜ ᱠᱟᱱᱟᱭ᱾ ᱟᱫᱚ ᱥᱩᱱᱩᱢ ᱠᱟᱹᱴᱤᱡ ᱩᱛᱠᱟᱹᱢᱤᱧ ᱧᱮᱞ ᱟᱹᱜᱩ ᱦᱚᱪᱚ ᱠᱮᱭᱟ, ᱵᱩᱡᱷᱟᱹᱣ? ᱚ ᱦᱚᱸ, ᱟᱫᱚᱢ ᱪᱟᱞᱟᱣ ᱩᱛᱟᱹᱨ ᱠᱚᱜᱼᱟ᱾ ᱟᱫᱚ ᱚᱱᱟ ᱠᱷᱟᱹᱛᱤᱨ ᱜᱮ ᱠᱟᱹᱴᱤᱡ ᱵᱮᱥ ᱵᱮᱥᱟᱜ ᱥᱟᱠᱟᱢ ᱠᱟᱹᱴᱤᱡ ᱤᱧ ᱵᱟᱪᱷᱟᱣᱮᱫᱼᱟ᱾ ᱟᱡ ᱢᱟ ᱛᱩᱯᱩᱱᱮ ᱪᱟᱞᱟᱣ ᱟᱠᱟᱱ ᱜᱮ᱾ ᱦᱮᱸ? ᱮ ᱵᱟᱲᱜᱮ, ᱦᱳᱭ᱾ ᱤᱭᱟᱹ, ᱮᱢ ᱩᱛᱟᱹᱨᱟᱹᱧ ᱢᱮᱥᱮ᱾ ᱤᱭᱟᱹ, ᱫᱚᱨᱠᱟᱨᱟᱜ ᱠᱟᱹᱱᱟᱹᱧ ᱟᱹᱰᱤ ᱡᱳᱨ᱾ ᱭᱟ, ᱪᱮᱫ ᱠᱚ ᱱᱟᱜ ᱮᱢ ᱠᱷᱚᱡᱤᱧ ᱠᱟᱱᱟ? ᱪᱮᱫ ᱱᱟᱜ ᱮᱢ ᱫᱚᱨᱠᱟᱨᱟᱜ ᱠᱟᱱᱟ? ᱪᱮᱫ ᱱᱟᱜ? ᱤᱧ ᱢᱟ ᱵᱟᱹᱧ ᱵᱩᱡᱷᱟᱹᱣᱮᱫ ᱫᱚ᱾ ᱯᱩᱸᱰ ᱠᱩᱧ ᱨᱮ ᱫᱟᱜ ᱵᱟᱹᱱᱩᱜ᱾ ᱚᱠᱟ ᱞᱮᱠᱟᱱ ᱯᱩᱸᱰ ᱠᱩᱧ ᱨᱮ ᱫᱟᱜ ᱵᱟᱹᱱᱩᱜ? ᱢᱟᱱᱮ, ᱫᱟᱜ ᱫᱚ ᱟᱸᱡᱮᱫ ᱪᱟᱵᱟ ᱟᱠᱟᱱᱟ᱾ ᱦᱮᱸ᱾ ᱠᱩᱧ ᱫᱚ ᱯᱩᱸᱰ ᱜᱮᱭᱟ᱾ ᱦᱮᱸ᱾ ᱟᱫᱚ ᱚᱱᱟ ᱡᱤᱱᱤᱥ᱾ ᱯᱩᱸᱰ ᱠᱩᱧ ᱨᱮ ᱫᱟᱜ ᱵᱟᱹᱱᱩᱜ? ᱦᱳᱭ᱾ ᱮᱞᱮ ᱭᱟ, ᱟᱹᱰᱤ ᱠᱚᱲᱟ, ᱱᱚᱣᱟ ᱫᱚ ᱠᱩᱫᱩᱢᱟᱹᱧ ᱠᱟᱱᱟᱢ ᱥᱮᱢ ᱠᱟᱹᱦᱱᱤᱭᱟᱹᱧ ᱠᱟᱱᱟ? ᱤᱧ ᱢᱟ ᱚᱠᱟ ᱦᱚᱸ ᱵᱟᱹᱧ ᱵᱩᱡᱷᱟᱹᱣ᱾ ᱡᱤᱱᱤᱥᱤᱧ ᱠᱚᱭᱮᱫ ᱢᱮᱭᱟ, ᱡᱤᱱᱤᱥ᱾ ᱚ, ᱚᱱᱟ ᱡᱤᱱᱤᱥᱟᱜ ᱜᱮ ᱱᱚᱝᱠᱟᱧ ᱞᱟᱹᱭᱟᱢ ᱠᱟᱱᱟ᱾ ᱯᱩᱸᱰ ᱠᱩᱧ ᱨᱮ ᱫᱟᱜ ᱵᱟᱹᱱᱩᱜ᱾ ᱦᱳᱭ᱾ ᱢᱟᱱᱮ ᱠᱩᱧ ᱢᱮᱱᱟᱜᱼᱟ᱾ ᱦᱮᱸ᱾ ᱦᱮᱸ? ᱦᱮᱸ᱾ ᱟᱫᱚ ᱫᱟᱜ ᱫᱚ ᱵᱟᱹᱱᱩᱜᱼᱟ, ᱟᱸᱡᱮᱫ ᱪᱟᱵᱟ ᱟᱠᱟᱱᱟ᱾ ᱮᱞᱤ, ᱟᱫᱚ ᱟᱯᱮ ᱩᱢᱮᱨ ᱨᱮ ᱯᱟᱞᱮ ᱯᱩᱸᱰ ᱠᱩᱧ ᱠᱚ ᱛᱟᱦᱮᱸ ᱞᱮᱱᱟ, ᱟᱞᱮ ᱢᱟ ᱱᱟᱜ ᱱᱚᱜᱼᱚᱭ ᱦᱚᱞᱟ ᱢᱟᱦᱫᱮᱨ ᱠᱚᱲᱟ, ᱵᱩᱡᱷᱟᱹᱣ᱾ ᱟᱫᱚ ᱯᱟᱞᱮ ᱦᱩᱭ ᱠᱚᱜᱼᱟ ᱩᱱᱫᱤᱱᱟᱜ ᱤᱭᱟᱹ, ᱟᱫᱚ ᱱᱮᱛᱟᱨ ᱯᱩᱸᱰ ᱠᱩᱧ ᱫᱚ ᱵᱟᱹᱱᱩᱜ, ᱱᱮᱛᱟᱨ ᱫᱚ ᱴᱤᱭᱩᱵᱽᱣᱮᱞ ᱠᱚ, ᱵᱟᱠᱷᱟᱱ ᱥᱮᱞᱩ ᱠᱚ ᱵᱳᱨᱤᱝᱟ᱾ ᱟᱫᱚ ᱚᱱᱟ ᱠᱩᱧ ᱨᱮᱫᱚ ᱚᱱᱟ ᱢᱚᱴᱚᱨ ᱠᱚ ᱵᱟᱹᱭᱥᱟᱹᱣ ᱟᱨ ᱱᱚᱫᱚ ᱠᱚ ᱵᱟᱹᱭᱥᱟᱹᱣ ᱫᱚ ᱜᱟᱱᱚᱜᱼᱟ ᱥᱮ ᱵᱟᱝ? ᱚᱱᱟ ᱡᱤᱱᱤᱥᱤᱧ ᱠᱚᱭᱮᱫ ᱢᱮᱭᱟ᱾ ᱦᱚᱸ᱾ ᱡᱤᱱᱤᱥ᱾ ᱦᱚᱸ᱾ ᱟᱫᱚ ᱢᱚᱴᱚᱨ ᱦᱚᱸ ᱵᱟᱝ ᱵᱟᱹᱭᱥᱟᱹᱣ ᱦᱩᱭᱩᱜᱼᱟ, ᱟᱨ ᱚᱱᱟ ᱱᱚᱱᱫᱚ ᱠᱚᱦᱚᱸ ᱵᱟᱝ ᱵᱟᱹᱭᱥᱟᱹᱣ ᱦᱩᱭᱩᱜᱼᱟ᱾ ᱚᱱᱟ ᱡᱤᱱᱤᱥ ᱜᱮ ᱦᱩᱱᱟᱹᱝ ᱮᱢ ᱮᱢ ᱠᱤᱧ ᱠᱷᱟᱱ ᱫᱚ ᱱᱟᱯᱟᱭ ᱠᱚᱜᱼᱟ᱾ ᱚᱦᱚ, ᱚᱱᱟ ᱫᱚ ᱡᱤᱱᱤᱥ ᱠᱟᱱᱟ᱾ ᱦᱳᱭ, ᱨᱚᱦᱚᱲ ᱯᱩᱸᱰ ᱠᱩᱧ᱾ ᱚᱦᱚ, ᱤᱧ ᱛᱚᱧ ᱵᱟᱲᱟᱭᱟ ᱯᱟᱞᱮ ᱥᱟᱹᱨᱤ ᱥᱟᱹᱨᱤ ᱠᱩᱧ᱾ ᱵᱟᱝᱟ᱾ ᱮᱞᱤ, ᱟᱢᱟᱜ ᱠᱟᱛᱷᱟ ᱢᱟ ᱠᱟᱛᱷᱟ᱾ ᱮᱵᱮᱨ ᱜᱮ, ᱦᱮᱸ᱾ ᱚᱱᱟ ᱫᱚ ᱰᱤᱯᱪᱤ᱾ ᱰᱤᱯᱪᱤ᱾ ᱠᱷᱟᱹᱞᱤ ᱦᱤᱞᱤ ᱟᱢ ᱫᱚ ᱫᱤᱱ ᱥᱟᱨᱟ ᱜᱮ ᱠᱷᱟᱹᱞᱤ ᱛᱷᱩᱛᱤ ᱰᱤᱵᱟᱹ᱾ ᱟᱫᱚ ᱰᱟᱭᱨᱮᱠᱴ ᱮᱢ ᱞᱟᱹᱭᱟᱹᱧ ᱞᱮᱠᱷᱟᱱ ᱵᱟᱭ ᱜᱟᱱᱚᱜᱼᱟ? ᱚᱲᱟᱜ ᱨᱮᱫᱚ ᱧᱟᱛᱟᱧ ᱮᱨᱟ ᱫᱚ ᱵᱟᱹᱱᱩᱭᱟ? ᱵᱟᱝ, ᱛᱩᱯᱩᱱᱮ ᱪᱟᱞᱟᱣ ᱟᱠᱟᱱ ᱫᱚ, ᱞᱟᱹᱭᱟᱢ ᱠᱟᱱ ᱫᱚ᱾ ᱢᱟᱥᱮ ᱚᱰᱚᱠ ᱜᱚᱫ ᱟᱹᱧ ᱢᱮ᱾ ᱰᱤᱯᱪᱤ, ᱦᱳᱭ᱾ ᱦᱳᱭ, ᱚᱰᱚᱠᱟᱢ ᱠᱟᱹᱱᱟᱹᱧ, ᱦᱳᱭ᱾ ᱠᱷᱟᱹᱞᱤ ᱟᱫᱚ ᱚᱠᱟᱛᱮᱢ ᱪᱟᱞᱟᱜ ᱞᱟᱹᱜᱤᱫ? ᱞᱟᱹᱭᱟᱢ ᱠᱟᱱ ᱫᱩᱧ, ᱥᱩᱱᱩᱢ ᱧᱮᱞ, ᱦᱟᱹᱱᱤ ᱧᱟᱛᱟᱧ ᱮᱨᱟ ᱫᱤᱱ ᱜᱮ᱾ ᱟᱨ ᱡᱚᱞ ᱠᱟᱹᱴᱤᱡ᱾ ᱦᱳᱭ, ᱦᱳᱭ᱾ ᱵᱩᱡᱷᱟᱹᱣ? ᱢᱟ ᱫᱩ ᱚᱰᱚᱠ ᱟᱹᱧ ᱢᱮ᱾ ᱦᱮᱸ? ᱦᱳᱭ, ᱫᱚ ᱟᱹᱜᱩ ᱠᱟᱹᱱᱟᱹᱧ, ᱦᱳᱭ᱾ ᱦᱳᱭ᱾ ᱦᱮᱸ᱾ ᱮᱱᱟ ᱤᱧᱟᱹᱜ ᱨᱚᱲ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ, ᱴᱮᱞᱮᱱᱴ ᱜᱮ ᱵᱟᱹᱱᱩᱜ ᱛᱟᱠᱚᱣᱟ᱾ ᱤᱧ ᱤᱱᱟᱹᱜ ᱴᱮᱞᱮᱱᱴ ᱜᱮ ᱵᱟᱹᱱᱩᱜ ᱛᱟᱠᱚᱣᱟ᱾ ᱢᱟᱨᱟᱝ ᱫᱟᱹᱭ ᱦᱚᱸ ᱵᱟᱭ ᱵᱩᱡᱷᱟᱹᱣ ᱞᱮᱜᱼᱟ, ᱱᱩᱭ ᱦᱚᱯᱚᱱ ᱢᱟᱹᱭ ᱦᱚᱸ ᱵᱟᱭ ᱵᱩᱡᱷᱟᱹᱣ ᱞᱮᱜᱼᱟ, ᱟᱨᱦᱚᱸ ᱱᱩᱭ ᱵᱟᱲᱜᱮᱡ ᱦᱚᱸ ᱵᱟᱭ ᱵᱩᱡᱷᱟᱹᱣᱮᱜᱼᱟ᱾ ᱤᱧ ᱞᱮᱠᱟᱱ ᱴᱮᱞᱮᱱᱴ ᱦᱚᱲ ᱫᱚ ᱵᱟᱹᱱᱩᱜ ᱠᱟᱜ ᱠᱚᱣᱟ ᱪᱮᱫ ᱪᱚᱝ᱾ ᱮ ᱵᱟᱲᱜᱮ, ᱟᱹᱜᱩᱭᱮᱜ ᱟᱢ ᱥᱮ? ᱱᱟᱜᱼᱟᱭ ᱞᱮ᱾ ᱦᱳᱭ, ᱦᱳᱭ, ᱦᱳᱭ᱾ ᱱᱤᱭᱟᱹ ᱫᱷᱟᱣ ᱱᱟᱣᱟ ᱜᱮᱞᱤᱧ ᱟᱹᱜᱩ ᱠᱟᱜ ᱱᱚᱣᱟ ᱫᱚ᱾ ᱱᱚᱜᱼᱚᱭ ᱱᱚᱣᱟ ᱤᱭᱟᱹ ᱠᱚ ᱢᱮᱱᱟᱜ ᱠᱟᱜ ᱜᱮᱭᱟ ᱵᱟ? ᱥᱴᱤᱠᱟᱨ᱾ ᱥᱴᱤᱠᱟᱨ ᱵᱟ? ᱚ ᱦᱚᱸ᱾ ᱳᱠᱮ, ᱱᱟᱞᱤᱧ᱾ ᱤᱧ ᱞᱟᱹᱭᱮᱫ ᱪᱮ ᱡᱟᱛᱨᱟ ᱯᱳᱥᱴᱟᱨ ᱯᱮ ᱞᱟᱜᱟᱣ ᱠᱟᱜᱼᱟ᱾ ᱵᱟᱝ, ᱱᱟᱣᱟ, ᱱᱟᱣᱟ ᱜᱮᱭᱟ᱾ ᱦᱳᱭ ᱛᱚᱵᱮ ᱢᱟ᱾ ᱦᱮᱸ᱾ ᱤᱧ ᱪᱟᱞᱟᱣ ᱞᱮᱱ ᱜᱮ, ᱦᱳᱭ᱾ ᱦᱮᱸ, ᱦᱮᱸ᱾ ᱤᱭᱟᱹ, ᱟᱹᱜᱩ ᱦᱚᱴᱚ ᱟᱢᱟᱹᱧ ᱦᱟᱸᱜ, ᱦᱳᱭ᱾ ᱦᱮᱸ? ᱟᱹᱜᱩ ᱦᱚᱴᱚ ᱟᱢᱟᱹᱧ᱾ ᱦᱳᱭ, ᱦᱳᱭ, ᱟᱹᱜᱩ ᱠᱟᱜ ᱢᱮ, ᱟᱹᱜᱩᱭ ᱜᱮᱭᱟᱢ ᱟᱢ ᱢᱟ᱾ ᱩᱱᱫᱤᱱ ᱠᱷᱚᱱ ᱦᱚᱸᱢ ᱤᱫᱤ ᱵᱟᱲᱟ ᱠᱟᱜ ᱛᱟᱞᱮ ᱜᱮ ᱫᱚ᱾ ᱢᱟ ᱛᱚᱵᱮ᱾ ᱦᱮᱸ, ᱦᱮᱸ᱾ ᱦᱳᱭ᱾ ᱠᱷᱟᱹᱞᱤ ᱦᱤᱞᱤ, ᱯᱩᱸᱰ ᱠᱩᱧ ᱨᱮ ᱫᱟᱜ ᱵᱟᱹᱱᱩᱜ, ᱠᱷᱟᱹᱞᱤ ᱪᱤᱱᱛᱟᱹ᱾ ᱭᱟ ᱦᱤᱞᱤ, ᱭᱟ ᱥᱟᱹᱨᱤᱜᱮ ᱚᱱᱟ ᱢᱟ ᱤᱫᱤ ᱠᱮᱜᱼᱟ, ᱪᱤᱠᱟᱹᱭᱟ? ᱭᱟ ᱯᱟᱞᱮᱭᱟ ᱚᱱᱟ ᱰᱤᱯᱪᱤ ᱨᱮᱜᱮ ᱚᱱᱟ ᱯᱩᱸᱰ ᱜᱮ ᱧᱮᱞᱚᱜ ᱠᱟᱱᱟ, ᱚᱱᱟ ᱨᱮ ᱯᱟᱞᱮ ᱫᱟᱜ ᱮ ᱤᱭᱟᱹ ᱦᱚᱪᱚᱭ ᱞᱟᱹᱜᱤᱫ᱾ ᱦᱳᱭ, ᱪᱮᱫ ᱪᱚᱝ, ᱚᱱᱟ ᱨᱮ ᱦᱟᱺᱰᱤ ᱵᱚᱰᱚᱡᱟᱭ᱾ ᱦᱟᱯᱮ ᱥᱮ, ᱭᱟ ᱪᱟᱞᱟᱣ ᱮᱱᱟ ᱥᱮ ᱪᱮᱫ ᱞᱮᱠᱟ? ᱟᱡ ᱯᱟᱹᱪᱷᱞᱟᱹ ᱛᱮᱜᱤᱧ ᱪᱟᱞᱟᱜᱼᱟ, ᱧᱮᱞᱟᱹᱧ ᱪᱮᱫ ᱞᱮᱠᱟ, ᱦᱟᱯᱮᱧ ᱯᱟᱸᱡᱟᱭ ᱞᱮᱜᱮ᱾ ᱧᱟᱯᱟᱢ᱾ ᱮᱱᱟ, ᱮᱱᱟ ᱫᱟᱹᱭ᱾ ᱭᱟ, ᱵᱟᱝ᱾ ᱮᱱᱟ ᱫᱟᱹᱭ᱾ ᱤᱧ ᱫᱚ ᱟᱯᱮ ᱚᱲᱟᱜ ᱜᱤᱧ ᱪᱟᱞᱟᱜ ᱠᱟᱱ ᱛᱟᱦᱮᱸᱫ ᱫᱚ᱾ ᱟᱞᱮ ᱚᱲᱟᱜ? ᱦᱳᱭ᱾ ᱟᱢ ᱫᱚ ᱚᱠᱟᱛᱮ? ᱤᱧ ᱫᱚ ᱴᱷᱮᱱ ᱜᱤᱧ ᱪᱟᱞᱟᱜ ᱠᱟᱱ ᱛᱟᱦᱮᱸᱫ᱾ ᱤᱧ ᱴᱷᱮᱱ? ᱤᱧ ᱢᱟ ᱟᱹᱵᱤᱱ ᱴᱷᱮᱱ ᱤᱧ ᱪᱟᱞᱟᱜ ᱠᱟᱱ ᱛᱟᱦᱮᱸᱫ᱾ ᱟᱯᱮ ᱚᱲᱟᱜ ᱤᱧ ᱪᱟᱞᱟᱣ ᱠᱚᱜᱼᱟ, ᱤᱱᱟᱹ ᱯᱚᱨᱮ ᱱᱩᱠᱩ ᱚᱲᱟᱜ ᱤᱧ ᱪᱟᱞᱟᱣ ᱠᱚᱜᱼᱟ᱾ ᱪᱮᱫ ᱫᱚᱨᱠᱟᱨ ᱱᱟ? ᱮᱱᱟ ᱦᱟᱹᱱᱤ ᱤᱭᱟᱹ, ᱩᱱᱤ ᱰᱩᱵᱨᱤ ᱫᱟᱹᱭ, ᱦᱮᱸ, ᱩᱱᱤ ᱥᱮ ᱰᱮᱠᱪᱤ ᱤᱫᱤ ᱠᱮᱫ ᱛᱤᱧᱟᱭ᱾ ᱤᱧᱟᱜ ᱦᱚᱸ᱾ ᱮᱱᱟ, ᱤᱧᱟᱜ ᱦᱚᱸ᱾ ᱟᱹᱞᱤᱧᱟᱜ ᱦᱚᱸ ᱦᱟᱹᱱᱤ ᱤᱭᱟᱹ ᱫᱚ ᱵᱟᱭ ᱛᱟᱦᱮᱸ ᱠᱟᱱᱟ, ᱧᱟᱛᱟ ᱢᱮᱨᱟ᱾ ᱩᱱᱤ ᱢᱟ ᱜᱟᱰᱟ ᱛᱩᱯᱩᱱᱮ ᱪᱟᱞᱟᱣ ᱞᱮᱱᱟ, ᱤᱧ ᱞᱮ ᱮᱢᱟᱹᱧ ᱜᱮᱭᱟᱢ᱾ ᱟᱫᱚ ᱵᱟᱠᱷᱟᱱ ᱤᱫᱤ ᱦᱟᱛᱟᱲᱟ ᱫᱚ ᱪᱤᱠᱟᱹᱭᱟ? ᱭᱟ, ᱦᱳᱭ, ᱚᱱᱟᱜᱮ ᱪᱤᱱᱛᱟᱹ ᱨᱮ ᱧᱩᱨ ᱠᱟᱱᱟ, ᱪᱮᱫ ᱮ ᱪᱤᱠᱟᱹ ᱞᱟᱜᱟ? ᱟᱢ ᱫᱚ ᱵᱟᱢ ᱢᱮᱥᱟ ᱟᱠᱟᱱᱟ? ᱵᱟᱝᱟ ᱛᱚ᱾ ᱮᱱᱟ ᱠᱚᱜ ᱮ ᱥᱚᱲᱮ ᱞᱟᱜᱟ ᱫᱚ᱾ ᱠᱚᱜ ᱮ ᱥᱚᱲᱮᱭᱟ? ᱟᱨ ᱫᱚ ᱪᱮᱫ? ᱮᱱᱟ ᱠᱚᱜ ᱥᱚᱲᱮ? ᱦᱚᱸ, ᱚᱱᱮ ᱪᱮᱫ ᱞᱮᱠᱟᱭ ᱞᱟᱹᱭᱟ ᱛᱚᱵᱮ ᱚᱱᱟ ᱠᱷᱟᱹᱛᱤᱨ ᱜᱮ, ᱚᱱᱟ ᱠᱷᱟᱹᱛᱤᱨ ᱪᱮᱫ ᱞᱮᱠᱟᱭ ᱞᱟᱹᱭᱟᱹᱧ ᱠᱟᱱᱟ ᱥᱮ? ᱮ ᱢᱟᱹᱭ, ᱰᱮᱠᱪᱤ ᱠᱟᱹᱴᱤᱡ ᱮᱢ ᱦᱟᱛᱟᱲᱚᱜ ᱢᱮᱥᱮ᱾ ᱤᱭᱟᱹ, ᱚᱱᱟ ᱰᱮᱠᱪᱤ ᱫᱚ ᱵᱟᱭ ᱞᱟᱹᱭᱟᱹᱧ ᱠᱟᱱᱟ, ᱢᱤᱛᱟᱹᱧ ᱠᱟᱱᱟ, ᱤᱭᱟᱹ, ᱯᱩᱸᱰ ᱪᱟᱫᱚᱨ ᱛᱮ ᱩᱭᱩ ᱠᱟᱱᱟ, ᱪᱮᱛᱟᱱ ᱥᱮᱱ ᱪᱟᱦᱟᱵ ᱠᱟᱛᱮ ᱠᱚᱭᱚᱜ ᱠᱟᱜ᱾ ᱦᱮᱸ, ᱚᱱᱟ ᱮᱢᱟᱹᱧ ᱢᱮ᱾ ᱟᱫᱚᱧ ᱞᱟᱹᱭᱟ, ᱪᱮᱫ ᱱᱟ? ᱟᱫᱚ ᱢᱤᱛᱟᱹᱧ ᱠᱟᱱᱟ, ᱰᱮᱠᱪᱤ ᱮᱢᱟᱹᱧ ᱢᱮ᱾ ᱴᱷᱤᱠᱟᱹ ᱠᱮᱫ᱾ ᱠᱚᱜ ᱥᱚᱲᱮ? ᱟᱨ ᱵᱟ ᱪᱮᱛᱟ? ᱮᱱᱟ ᱟᱢᱮ ᱞᱟᱹᱭ ᱠᱟᱜ ᱢᱮᱭᱟ ᱠᱚᱜ ᱥᱚᱲᱮ? ᱞᱟᱹᱭ ᱫᱚ ᱵᱟᱭ ᱞᱟᱹᱭ ᱠᱟᱜ, ᱤᱧ ᱛᱮᱜᱤᱧ ᱵᱩᱡᱷᱟᱹᱣ ᱠᱟᱜᱼᱟ᱾ ᱩᱱᱤᱭᱟᱜ ᱡᱟᱦᱟᱸ ᱞᱮᱠᱟ ᱞᱟᱹᱭ ᱥᱮ, ᱦᱳᱭ᱾ ᱞᱟᱹᱭ ᱠᱮᱜᱼᱟᱭ, ᱯᱩᱸᱰ ᱪᱟᱫᱚᱨ ᱛᱮ ᱩᱭᱩ ᱟᱛᱮ ᱪᱟᱦᱟᱵ ᱟᱛᱮ ᱪᱮᱛᱟᱱ ᱥᱮᱱᱮ ᱠᱚᱭᱚᱜ ᱠᱟᱜᱼᱟ᱾ ᱠᱚᱜ ᱜᱮ ᱥᱮ, ᱠᱚᱜ ᱜᱮ ᱪᱮᱛᱟᱱ ᱥᱮᱱ ᱠᱚ ᱠᱚᱭᱚᱜ ᱠᱟᱜᱼᱟ, ᱯᱩᱸᱰ ᱪᱟᱫᱚᱨ ᱫᱚ᱾ ᱵᱟᱝᱟ, ᱟᱫᱚ? ᱤᱧ ᱫᱚ ᱞᱟᱹᱭ ᱠᱚᱫ ᱧᱟ, ᱦᱳᱭ᱾ ᱦᱮᱸ᱾ ᱤᱭᱟᱹ, ᱯᱩᱸᱰ ᱠᱩᱧ ᱨᱮ ᱫᱟᱜ ᱫᱚ ᱵᱟᱹᱱᱩᱜ᱾ ᱦᱮᱸ᱾ ᱱᱤᱦᱟᱹᱛ ᱚᱱᱟ ᱦᱩᱭ ᱠᱚᱜᱼᱟ, ᱤᱧ ᱪᱤᱱᱛᱟᱹ ᱵᱟᱲᱟ ᱠᱮᱫ᱾ ᱦᱮᱸ᱾ ᱱᱤᱦᱟᱹᱛ ᱚᱱᱟ ᱨᱮ ᱫᱟᱜ ᱥᱮᱛᱮᱧ ᱦᱚᱪᱚ ᱞᱟᱹᱜᱤᱫ, ᱢᱟᱱᱮ ᱦᱟᱺᱰᱤ ᱵᱚᱰᱚᱡ ᱞᱟᱹᱜᱤᱫ᱾ ᱵᱟᱝᱟ, ᱵᱟᱝᱟ, ᱵᱟᱝᱟ᱾ ᱦᱮᱸ? ᱚᱱᱟ ᱫᱚ ᱪᱮᱫ ᱦᱚᱸ ᱵᱟᱝ᱾ ᱵᱟᱝᱟ, ᱦᱟᱺᱰᱤ ᱜᱮ ᱵᱚᱰᱚᱡ ᱞᱟᱹᱜᱤᱫ᱾ ᱦᱟᱺᱰᱤ ᱫᱚ ᱵᱟᱝᱟ, ᱤᱱᱟᱹ ᱛᱷᱤᱨ ᱵᱤᱱ ᱱᱟ᱾ ᱚᱱᱟ ᱠᱚᱫᱚ ᱪᱮᱫ ᱦᱚᱸ ᱵᱟᱝ ᱠᱟᱱᱟ᱾ ᱟᱫᱚ? ᱮᱱᱟ ᱤᱧᱮ ᱞᱟᱹᱭ ᱠᱚᱫᱮ ᱪᱮᱛᱟᱱ ᱥᱮᱫ ᱫᱟᱜ ᱵᱷᱟᱯᱟ ᱜᱮᱭᱟ, ᱞᱟᱛᱟᱨ ᱥᱮᱫ ᱫᱚ ᱮᱥᱮᱫ ᱜᱮ᱾ ᱦᱮᱸ, ᱪᱮᱫ? ᱢᱮᱱ ᱫᱚ ᱵᱚᱭᱞᱚᱨ ᱥᱤᱢ᱾ ᱵᱟᱝ, ᱱᱚᱣᱟ ᱦᱚᱸ ᱵᱟᱭ᱾ ᱵᱚᱭᱞᱚᱨ ᱥᱤᱢ ᱪᱤᱠᱟᱹᱛᱮ ᱦᱩᱭᱩᱜᱼᱟ? ᱵᱚᱭᱞᱚᱨ ᱥᱤᱢ ᱱᱟ᱾ ᱦᱚᱸ, ᱪᱤᱠᱟᱹᱛᱮ? ᱟᱫᱚ? ᱵᱚᱭᱞᱚᱨ ᱥᱤᱢ ᱜᱮᱫ ᱠᱟᱛᱮ ᱨᱤᱯᱷᱟᱭᱤᱱ ᱥᱩᱱᱩᱢ ᱛᱮ ᱵᱷᱟᱡᱟᱭᱟ᱾ ᱦᱟᱥ, ᱱᱚᱣᱟ ᱠᱚᱫᱚ ᱵᱟᱝ᱾ ᱦᱟᱺᱰᱤ ᱵᱚᱰᱚᱡ ᱞᱟᱹᱜᱤᱫ ᱤᱧ ᱵᱮᱥ ᱴᱷᱤᱠᱤᱧ ᱵᱟᱲᱟᱭᱟ᱾ ᱤᱧ ᱵᱟᱲᱟᱭᱟ ᱠᱚ ᱥᱚᱲᱮ᱾ ᱦᱮᱸ, ᱵᱟᱝ, ᱦᱟᱺᱰᱤ ᱵᱚᱰᱚᱡ᱾ ᱵᱟᱝ, ᱦᱟᱯᱮ ᱛᱷᱤᱨᱚᱜ ᱵᱤᱱ᱾ ᱟᱵᱚ ᱪᱮᱫ ᱦᱚᱸ ᱵᱟᱵᱚ ᱰᱤᱥᱟᱭᱤᱰ ᱫᱟᱲᱮᱭᱟᱜ ᱠᱟᱱᱟ ᱪᱮᱫ ᱮ ᱪᱤᱠᱟᱹᱭ ᱞᱟᱜᱟᱫ᱾ ᱢᱟᱲᱟᱝ ᱵᱚ ᱧᱮᱞ ᱟᱹᱜᱩᱭᱟ᱾ ᱦᱳᱭ᱾ ᱦᱳᱭ, ᱧᱮᱞ ᱟᱹᱜᱩᱭᱟᱵᱚᱱ, ᱪᱮᱫᱟᱜ ᱵᱚᱱ ᱟᱵᱚ ᱵᱚᱱ ᱠᱷᱟᱹᱯᱟᱹᱨᱤᱜᱼᱟ? ᱟᱵᱚ ᱵᱟᱡᱮ ᱵᱟᱫ ᱠᱟᱜ ᱵᱚᱱᱟ, ᱟᱨᱦᱚᱸ ᱚᱠᱚᱭ ᱠᱚ ᱢᱮᱥᱟ ᱠᱟᱛᱮ ᱱᱚᱣᱟ ᱜᱨᱩᱯ ᱥᱟᱞᱟᱜ ᱢᱮᱥᱟ ᱟᱠᱟᱱᱟ ᱵᱟᱝ? ᱪᱚᱞᱚ, ᱢᱟᱲᱟᱝ ᱵᱚᱱ ᱪᱚᱞᱚ, ᱪᱚᱞᱚ᱾ ᱠᱚᱨᱮ᱾ ᱱᱚᱣᱟ ᱫᱚ ᱵᱟᱝ ᱠᱟᱱ ᱛᱟᱵᱚᱱᱟ᱾ ᱦᱟᱱᱮ ᱪᱚᱠᱲᱮ ᱠᱟᱱ ᱛᱟᱵᱚᱱᱟ᱾ ᱪᱚᱠᱲᱮ ᱠᱟᱱ ᱛᱟᱭᱟ ᱱᱟ᱾ ᱧᱮᱞᱟᱢ, ᱪᱚᱠᱲᱮ ᱠᱮᱫ ᱫᱚ᱾ ᱵᱮᱞᱮ, ᱚᱠᱟ ᱛᱮᱨᱟᱢ ᱫᱟᱹᱲᱮᱜᱼᱟ, ᱦᱮᱸ? ᱦᱮᱸ? ᱚᱠᱟ ᱛᱮᱢ ᱪᱟᱞᱟᱜ ᱠᱟᱱᱟ, ᱦᱮᱸ? ᱦᱮᱸ? ᱟᱢ ᱫᱚ ᱟᱹᱜᱩ ᱠᱮᱫ ᱛᱮᱢ ᱦᱟᱸᱰᱮ ᱦᱟᱸᱰᱮ ᱮᱱᱮᱡᱮᱜ ᱟᱢ ᱵᱟ᱾ ᱪᱮᱫ ᱮᱢ ᱪᱤᱠᱟᱹᱭᱟ, ᱦᱮᱸ ᱫᱟᱹᱭ? ᱪᱮᱫ ᱮᱢ ᱪᱤᱠᱟᱹᱭᱟ ᱱᱚᱣᱟ ᱫᱚ? ᱪᱮᱫ ᱤᱧ ᱪᱤᱠᱟᱹᱭᱟ? ᱱᱚᱣᱟ ᱮᱱᱮᱡ ᱞᱮᱠᱷᱟᱱ ᱛᱤᱱᱟᱹᱜ ᱰᱷᱮᱨ ᱯᱩᱭᱥᱟᱹ ᱧᱟᱢᱚᱜᱼᱟ ᱯᱮ ᱵᱟᱲᱟᱭᱟ? ᱛᱤᱱᱟᱹᱜ ᱰᱷᱮᱨ ᱧᱟᱢᱚᱜᱼᱟ? ᱱᱚᱝᱠᱟᱱᱟᱜ ᱰᱤᱯᱪᱤ 50ᱴᱤ ᱜᱟᱱ ᱦᱩᱭᱩᱜᱼᱟ᱾ 50ᱴᱤ ᱜᱟᱱ? ᱚᱠᱚᱭ ᱱᱟ ᱞᱟᱹᱭᱟᱫ ᱢᱮ? ᱦᱮᱸ? ᱮᱱᱟ ᱱᱚᱜᱼᱚ ᱱᱚᱣᱟ ᱡᱮ, ᱱᱚᱜᱼᱚ ᱱᱚᱣᱟ ᱰᱤᱯᱪᱤ ᱪᱮᱛᱟᱱ ᱰᱤᱯᱪᱤ ᱫᱚᱦᱚ ᱠᱟᱛᱮ ᱡᱩᱫᱤ ᱱᱚᱝᱠᱟ ᱢᱤᱫ ᱟᱠᱷᱲᱟ ᱜᱟᱱ ᱞᱟᱜᱽᱬᱮᱧ ᱮᱱᱮᱡᱟ ᱥᱮ ᱱᱚᱝᱠᱟ ᱟᱹᱪᱩᱨ ᱟᱹᱪᱩᱨ ᱛᱮ, ᱦᱮᱸ, 25,000 ᱛᱮᱠᱚ ᱠᱚᱞ ᱠᱚ ᱤᱫᱤᱭᱤᱧᱟ᱾ 25,000? ᱵᱩᱥᱟᱹ ᱢᱮᱭᱟ ᱞᱟᱝ ᱱᱟᱦᱟᱜ, ᱱᱚᱣᱟ ᱫᱚ ᱞᱟᱹᱭᱟᱫ ᱢᱮ ᱛᱟᱦᱮᱸ ᱥᱮ ᱱᱟᱣᱟ ᱰᱤᱯᱪᱤ ᱠᱟᱱ ᱛᱟᱹᱞᱤᱧᱟ᱾ ᱱᱮᱛᱟᱨ ᱢᱟ ᱦᱮᱡ ᱠᱟᱛᱮ ᱚᱠᱟ ᱞᱮᱠᱟ ᱮᱜᱮᱨᱤᱧᱟ᱾ ᱤᱭᱟᱹ, ᱱᱚᱜᱼᱚᱭ ᱢᱟᱥᱮ ᱱᱮ ᱨᱮᱜᱮᱢ ᱪᱚᱠᱲᱮ ᱚᱱᱟ ᱫᱚ ᱪᱮᱫ ᱮᱢ ᱪᱤᱠᱟᱹ ᱠᱮᱫ? ᱱᱚᱣᱟ ᱫᱚ ᱪᱮᱫ ᱮᱢ ᱪᱤᱠᱟᱹ ᱠᱮᱫᱟ? ᱚᱱᱟ ᱫᱚ ᱢᱟ ᱪᱤᱠᱟᱹ ᱠᱮᱫ ᱛᱤᱧᱟᱹ ᱱᱚᱣᱟ ᱫᱚ? ᱢᱟ ᱦᱟᱞᱟ ᱪᱚ᱾ ᱪᱚᱠᱲᱮ ᱮᱱᱛᱮ᱾ ᱪᱤᱠᱟᱹ ᱠᱮᱭᱟ ᱱᱟ? ᱮ, ᱱᱚᱛᱮ ᱚᱱᱛᱮ ᱫᱚ ᱵᱟᱝ ᱠᱟᱱᱟ, ᱱᱚᱛᱮ ᱠᱚᱭᱚᱜ ᱢᱮ, ᱱᱚᱰᱮ ᱚᱠᱟ ᱥᱮᱫ ᱮᱢ ᱠᱚᱞᱮ ᱦᱚᱪᱚ ᱠᱮᱫᱟ ᱦᱮᱸ? ᱤᱭᱟᱹ, ᱛᱤᱱᱟᱹᱜ ᱫᱟᱢ ᱛᱮ ᱱᱚᱣᱟ ᱫᱚ? ᱛᱤᱱᱟᱹᱜ ᱫᱟᱢ ᱵᱟ? ᱦᱮᱸ? 500 ᱴᱟᱠᱟ᱾ 500 ᱴᱟᱠᱟ᱾ ᱟᱫᱚ? ᱤᱧ ᱟᱯᱮ ᱱᱚᱣᱟ ᱦᱟᱸᱜ ᱡᱮ ᱥᱤᱨᱯᱟᱹᱧ ᱧᱟᱢ ᱞᱮᱜᱮ, ᱪᱟᱞᱟᱜ ᱫᱚᱠᱚ ᱦᱚᱦᱚᱧᱟ ᱠᱚ ᱦᱟᱸᱜ᱾ ᱚᱸᱰᱮ ᱡᱚᱠᱷᱚᱱ 25,000 ᱠᱚ ᱤᱢᱟᱹᱧᱟ, 30,000 ᱠᱚ ᱤᱢᱟᱹᱧᱟ, ᱩᱱ ᱡᱚᱠᱷᱟᱜ ᱱᱚᱝᱠᱟᱱᱟᱜ ᱢᱮᱲᱦᱮᱫ ᱨᱮᱱᱟᱜ ᱰᱤᱯᱪᱤᱧ ᱠᱤᱨᱤᱧ ᱟᱢᱟ᱾ ᱢᱮᱲᱦᱮᱫ ᱨᱮᱱᱟᱜ ᱰᱤᱯᱪᱤ? ᱢᱮᱲᱦᱮᱫ ᱨᱮᱱᱟᱜ ᱰᱤᱯᱪᱤ ᱫᱚ ᱚᱠᱟᱨᱮ ᱧᱟᱢᱚᱜᱼᱟ ᱱᱟ? ᱦᱮᱸ? ᱢᱮᱲᱦᱮᱫ ᱨᱮᱱᱟᱜ ᱰᱤᱯᱪᱤ ᱟᱢ ᱧᱮᱞ ᱟᱠᱟᱫᱼᱟ ᱥᱮ? ᱮᱱᱟ, ᱵᱮᱥ ᱮᱱᱟ, ᱦᱮᱡ ᱮᱱᱟ ᱯᱮ᱾ ᱢᱟᱥᱮ ᱱᱟ ᱢᱤᱫ ᱫᱷᱟᱣ ᱛᱩᱞᱟᱹᱧ ᱯᱮ ᱫᱮ᱾ ᱤᱧᱟᱹᱜ ᱫᱚ ᱵᱟᱝᱟ, ᱤᱧᱟᱹᱜ ᱫᱚ ᱵᱟᱹᱧ ᱮᱢᱟ᱾ ᱤᱧᱟᱹᱜ ᱫᱚ ᱵᱟᱹᱧ ᱮᱢᱟ᱾ ᱢᱤᱫ ᱫᱷᱟᱣ ᱛᱩᱞᱟᱹᱧ ᱯᱮ ᱫᱮ᱾ ᱱᱚᱣᱟ ᱚᱠᱚᱭᱟᱜ ᱠᱟᱱᱟ? ᱱᱚᱣᱟᱧ ᱤᱫᱤ ᱡᱚᱝᱟ᱾ ᱟᱫᱚ ᱟᱞᱮᱭᱟᱜ ᱤᱫᱤ ᱡᱚᱝᱟ ᱱᱟ᱾ ᱮᱱᱟ, ᱟᱯᱮ ᱫᱚ ᱚᱠᱚᱭ ᱦᱚᱦᱚᱣᱟᱫ ᱯᱮᱭᱟ ᱱᱚᱰᱮ ᱤᱧᱤᱧ ᱯᱨᱮᱠᱴᱤᱥᱮᱜᱼᱟ ᱢᱮᱱᱛᱮ? ᱮᱱᱟ, ᱟᱞᱮ ᱞᱮ ᱞᱟᱹᱭ ᱟᱯᱮ ᱠᱮ ᱟᱢ ᱫᱚ ᱯᱤᱥᱴᱤ, ᱚᱠᱚᱭᱮᱢ ᱯᱤᱥᱴᱤ ᱠᱟᱱᱟ? ᱤᱧ ᱫᱚ ᱵᱟᱲᱟᱭ ᱦᱟᱺᱰᱤ ᱵᱚᱰᱚᱡ ᱞᱟᱹᱜᱤᱫ᱾ ᱵᱟᱝᱟ, ᱤᱧ ᱫᱚᱧ ᱵᱟᱰᱟᱭᱟ, ᱟᱫᱚ ᱵᱚᱭᱞᱟᱨ ᱡᱤᱞ ᱤᱧ ᱪᱚᱸᱫᱟ ᱟᱠᱟᱫᱮᱭᱟ᱾ ᱵᱟᱝᱟ, ᱤᱧ ᱵᱟᱰᱟᱭᱟ ᱠᱚᱣᱟ ᱥᱚᱲᱮ ᱠᱟᱱᱟ᱾ ᱵᱟᱝᱟ, ᱠᱚᱣᱟ ᱥᱚᱲᱮ ᱠᱟᱱᱟ᱾ ᱵᱟᱝᱟ, ᱦᱟᱺᱰᱤ ᱜᱮ ᱵᱚᱰᱚᱡ ᱞᱟᱹᱜᱤᱫ ᱞᱮ᱾ ᱦᱟᱺᱰᱤ ᱜᱮ᱾ ᱵᱟᱝᱟ, ᱵᱟᱝᱟ, ᱠᱚᱣᱟ ᱜᱮ ᱥᱚᱲᱮ ᱠᱟᱱᱟ᱾ ᱮ, ᱪᱤᱠᱟᱹᱭᱮᱱᱟ? ᱮ ᱢᱟᱹᱭ, ᱢᱟᱹᱭ ᱱᱟ, ᱵᱚᱭᱞᱟᱨ ᱪᱤᱠᱟᱹ ᱦᱟᱯᱮ ᱱᱟ, ᱛᱤᱨ ᱦᱟᱛᱟᱲ, ᱦᱟᱯᱮ ᱛᱤᱨ ᱦᱟᱛᱟᱲ᱾ ᱵᱚᱦᱚᱜ ᱠᱚ ᱜᱟᱦᱮᱸ ᱜᱟᱦᱮᱸ ᱟᱹᱪᱩᱨᱮᱱ ᱛᱤᱧᱟᱹ᱾ ᱦᱤᱞᱤ ᱠᱚ ᱞᱚᱴᱚ ᱨᱤᱧ ᱫᱩᱲᱩᱵ ᱟᱠᱟᱱ ᱞᱮᱠᱟᱧ ᱵᱩᱡᱷᱟᱹᱣ ᱠᱮᱫᱟ᱾ ᱦᱮᱞᱤᱠᱟᱯᱴᱟᱨ ᱫᱚ ᱵᱟᱝ, ᱚᱛ ᱨᱮᱢ ᱜᱩᱲᱫᱟᱹᱣ ᱟᱠᱟᱱᱟ᱾ ᱚᱛ ᱨᱮᱢ ᱜᱩᱲᱫᱟᱹᱣ ᱟᱠᱟᱱ ᱫᱚ᱾ ᱵᱷᱟᱭ ᱵᱷᱟᱭ ᱨᱮ ᱵᱷᱟᱭ ᱵᱷᱟᱭ ᱞᱮᱠᱟ ᱯᱮ ᱟᱹᱪᱩᱨᱤᱧ ᱠᱟᱱᱟ, ᱵᱷᱟᱭ ᱟᱫᱚ ᱞᱟᱹᱭ ᱢᱮᱥᱮ ᱟᱢ ᱠᱚ᱾ ᱵᱚᱦᱚᱜ ᱠᱚ ᱟᱹᱪᱩᱨᱮᱱ ᱛᱤᱧ ᱫᱚ᱾ ᱟᱫᱚ ᱵᱟᱢ ᱞᱟᱹᱭᱟ ᱪᱮᱫ ᱮᱢ ᱥᱚᱲᱮ ᱟᱠᱟᱫᱼᱟ? ᱠᱚᱸᱜ ᱜᱮᱢ ᱥᱚᱲᱮ ᱟᱠᱟᱫᱮᱭᱟ ᱥᱮ? ᱟᱹᱰᱤ ᱵᱚᱲᱚ ᱡᱟᱠᱟ᱾ ᱵᱟᱢ ᱞᱟᱹᱭᱟ? ᱵᱟᱢ ᱞᱟᱹᱭᱟ? ᱦᱮᱸ? ᱵᱮᱥ ᱵᱮᱥ ᱴᱤᱯ ᱴᱤᱯ ᱪᱚᱠᱨᱮ ᱪᱟᱵᱟ ᱠᱮᱫ ᱛᱟᱞᱮ᱾ ᱟᱫᱚ? ᱵᱟᱹᱜᱤᱭᱟᱢᱟ ᱞᱮ ᱛᱚᱵᱮ᱾ ᱞᱟᱹᱭ ᱢᱮ᱾ ᱵᱟᱹᱜᱤᱭᱟᱢᱟ ᱞᱮ᱾ ᱞᱟᱹᱭ ᱢᱮ ᱪᱮᱫ ᱮᱢ ᱥᱚᱲᱮ ᱞᱮᱜᱼᱟ? ᱵᱟᱲᱜᱮ ᱛᱷᱤᱨᱩ ᱢᱮ, ᱵᱟᱲᱜᱮ ᱛᱷᱤᱨᱩ ᱢᱮ᱾ ᱵᱟᱲᱜᱮ ᱮᱨᱟ, ᱩᱱᱤ ᱫᱚ ᱫᱟᱹᱭ ᱠᱟᱱ ᱫᱚᱭ᱾ ᱵᱟᱲᱜᱮ ᱛᱷᱤᱨᱩ ᱢᱮ, ᱵᱟᱲᱜᱮ ᱛᱷᱤᱨᱩ ᱢᱮ᱾ ᱤᱧ ᱫᱚᱧ ᱢᱟᱹᱭ ᱠᱟᱱ ᱫᱚ᱾ ᱟᱫᱚ? ᱵᱟᱲᱜᱮ ᱛᱷᱤᱨᱩ᱾ ᱦᱟᱱᱮ ᱦᱟᱸᱰᱮ᱾ ᱮᱱᱟ ᱩᱠᱩᱨᱮ ᱱᱩᱭ ᱟᱢ ᱵᱟᱲᱜᱮ ᱢᱟ, ᱟᱢ ᱵᱟᱲᱜᱮ ᱢᱟ᱾ ᱦᱮᱱᱟ ᱠᱷᱚᱱ ᱱᱚᱛᱮ ᱠᱚᱭᱚᱜ ᱢᱮ, ᱱᱚᱛᱮ ᱠᱚᱭᱚᱜ ᱢᱮ᱾ ᱟᱨᱚ ᱢᱟ᱾ ᱵᱟᱢ ᱮᱱᱟ ᱟᱯᱮ ᱫᱚ ᱮᱱᱟ ᱦᱟᱱᱮ ᱦᱟᱸᱰᱮ ᱵᱟᱲᱜᱮ ᱦᱟᱱᱮ᱾ ᱯᱟᱹᱪᱷᱞᱟᱹ ᱥᱮᱫ ᱨᱮ ᱫᱟᱫᱟ᱾ ᱮᱭ, ᱱᱚᱰᱮ ᱦᱮᱱᱟ ᱠᱷᱚᱱᱤᱧ ᱦᱚᱦᱚᱣᱟᱢ ᱠᱟᱱᱟ, ᱦᱟᱱᱟ ᱫᱷᱟᱨᱮᱧ ᱦᱚᱦᱚᱣᱟᱫ ᱢᱮᱭᱟ, ᱟᱢ ᱥᱟᱢᱱᱮᱧ ᱪᱟᱞᱟᱜ ᱠᱟᱱᱟ, ᱟᱢ ᱫᱚ ᱱᱟᱛᱮᱢ ᱠᱚᱭᱚᱜ᱾ ᱟᱢ ᱵᱟᱲᱜᱮ ᱫᱚ ᱪᱮᱫ ᱚᱱᱠᱟ ᱫᱚᱢ ᱴᱷᱮᱞᱟᱣ ᱟᱹᱪᱩᱨᱤᱧ ᱠᱟᱱᱟ? ᱟᱫᱚ ᱵᱟᱹᱧ ᱴᱷᱮᱞᱟᱣ ᱢᱮᱭᱟ, ᱰᱤᱯᱴᱤ ᱮᱢ ᱟᱹᱜᱩ ᱟᱠᱟᱫ ᱛᱟᱹᱞᱤᱧ ᱫᱚ᱾ ᱦᱳᱭ᱾ ᱦᱮᱸ? ᱱᱮ ᱨᱮᱜᱮ ᱪᱚᱠᱟ ᱪᱚᱠᱟ ᱛᱮ ᱤᱭᱟᱹ ᱠᱚ ᱛᱟᱭ, ᱱᱩᱭ ᱫᱚ ᱯᱟᱜᱽᱞᱤ ᱠᱟᱱᱟ᱾ ᱵᱚᱦᱚᱜ ᱠᱷᱟᱨᱟᱯ ᱮᱱ ᱛᱟᱭᱟ ᱱᱩᱭ ᱫᱚ ᱱᱟ᱾ ᱮ ᱫᱟᱹᱭ, ᱤᱧᱮᱢ ᱟᱢ ᱦᱩᱰᱤᱧ ᱢᱟᱹᱭ ᱡᱟᱹᱥᱛᱤ ᱟᱞᱚᱢ ᱦᱩᱰᱤᱧ᱾ ᱦᱩᱰᱤᱧ ᱢᱟᱹᱭ᱾ ᱮᱱᱟ ᱢᱟᱨᱟᱝ ᱢᱟᱹᱭ ᱠᱟᱱᱟ᱾ ᱢᱟᱨᱟᱝ ᱫᱟᱹᱭ ᱫᱚ ᱵᱟᱢ ᱴᱷᱤᱠᱟᱹᱧ ᱠᱟᱱᱟ᱾ ᱱᱩᱭ ᱫᱚ ᱢᱟᱨᱟᱝ ᱠᱟᱱᱟ᱾ ᱟᱢ ᱢᱟᱨᱟᱝ᱾ ᱤᱧ ᱦᱩᱰᱤᱧ ᱫᱚ ᱤᱧ᱾ ᱦᱳᱭ᱾ ᱟᱢᱮᱢ ᱦᱩᱰᱤᱧᱟ? ᱦᱳᱭ᱾ ᱤᱧ ᱫᱚ ᱛᱚᱵᱮ ᱚᱠᱚᱭ? ᱟᱢ᱾ ᱟᱢ ᱱᱟ᱾ ᱟᱢ ᱫᱚ ᱛᱟᱞᱟᱭᱤᱡ ᱠᱟᱱ ᱫᱚ᱾ ᱤᱧ ᱫᱚ ᱵᱮᱰᱜᱮ᱾ ᱦᱳᱭ, ᱱᱩᱭ ᱫᱚ ᱢᱟᱨᱟᱝ ᱦᱤᱞᱤ᱾ ᱟᱢ ᱜᱮ ᱵᱮᱰᱜᱮ᱾ ᱦᱳᱭ᱾ ᱦᱳᱭ᱾ ᱪᱮᱫᱟᱜ ᱵᱟᱹᱧ ᱴᱷᱤᱠᱟᱹ ᱫᱟᱲᱮᱭᱟᱯᱮ ᱠᱟᱱᱟ ᱛᱚᱵᱮ? ᱵᱚᱦᱚᱜ ᱟᱹᱪᱩᱨ ᱠᱟᱱ ᱛᱟᱢ ᱫᱚ, ᱵᱚᱦᱚᱜ ᱟᱹᱪᱩᱨ ᱠᱟᱱ ᱛᱟᱭᱟ᱾ ᱚᱱᱟ ᱤᱭᱟᱹ ᱵᱩᱫᱷᱤ ᱦᱚᱸ ᱟᱹᱪᱩᱨ ᱠᱟᱱ ᱛᱟᱢ᱾ ᱮ ᱵᱮᱰᱜᱮ᱾ ᱦᱮᱸ᱾ ᱢᱟ ᱫᱚᱥᱨᱟ ᱱᱟ ᱟᱹᱪᱩᱨᱮᱢ ᱴᱷᱤᱠᱚᱜ ᱛᱟᱭᱟ᱾ ᱤᱱᱟᱹ ᱠᱷᱟᱱ ᱵᱟ, ᱦᱳᱭ᱾ ᱱᱟᱠᱟᱛᱮ ᱟᱹᱪᱩᱨ ᱞᱮᱱ, ᱦᱟᱱᱠᱟᱛᱮ ᱵᱚᱱ ᱟᱹᱪᱩᱨ ᱨᱩᱣᱟᱹᱲ᱾ ᱢᱟᱥᱮ ᱟᱹᱪᱩᱨ ᱢᱮ᱾ ᱵᱟ᱾ ᱢᱟ᱾ ᱦᱮᱸ? ᱦᱳᱭ᱾ ᱢᱟᱥᱮ᱾ ᱢᱟᱥᱮ᱾ ᱟᱹᱪᱩᱨ ᱢᱮ᱾ ᱵᱮᱨᱮᱫ ᱮᱱᱟ᱾ ᱢᱟ ᱵᱮᱰᱜᱮ ᱵᱮᱥ ᱠᱟᱛᱮ ᱵᱮᱨᱮᱫ ᱢᱮ᱾ ᱵᱮᱰᱜᱮ᱾ ᱱᱩᱭ ᱞᱤᱫᱽᱨᱤ ᱡᱮ ᱦᱟᱢᱟᱞ᱾ ᱞᱟᱡ ᱜᱮ ᱦᱟᱢᱟᱞ ᱛᱟᱭᱟ, ᱦᱚᱲ ᱫᱚ ᱨᱟᱣᱟᱞ ᱜᱮᱭᱟ᱾ ᱟᱫᱚ ᱩᱱᱟᱹᱜ ᱰᱷᱮᱨ ᱰᱷᱮᱨ ᱜᱮ ᱡᱚᱢ ᱫᱚᱭ ᱨᱟᱝᱠᱷᱟ ᱞᱮᱠᱟ᱾ ᱡᱩᱢᱲᱤ ᱫᱚ ᱤᱧ ᱫᱚ᱾ ᱪᱮᱫ ᱞᱟᱹᱭ ᱴᱷᱤᱠᱟᱹᱭᱮᱫ ᱞᱮᱭᱟ ᱥᱮ ᱵᱟᱝ ᱱᱤᱛᱚᱜ? ᱤᱧ ᱫᱚ ᱦᱚᱯᱚᱱ ᱢᱟᱹᱭ᱾ ᱦᱳᱭ᱾ ᱮᱱᱟ ᱫᱟᱹᱭ᱾ ᱪᱮᱫ? ᱪᱮᱫᱟᱜ ᱪᱮᱫᱟᱜ ᱱᱟᱛᱮ ᱛᱤᱸᱜᱩ ᱟᱠᱟᱱᱟ? ᱢᱤᱫ ᱪᱮᱫᱟᱜ ᱯᱮ ᱛᱤᱸᱜᱩ ᱪᱮᱫᱟᱜ ᱵᱚ ᱛᱤᱸᱜᱩ ᱟᱠᱟᱱᱟ? ᱮᱱᱟ ᱟᱨᱦᱚᱸ ᱚᱠᱟ ᱥᱮᱱᱮ ᱪᱟᱞᱟᱣ ᱮᱱᱟ? ᱚᱠᱟ ᱥᱮᱱ ᱟᱨᱦᱚᱸ ᱪᱟᱞᱟᱣ ᱮᱱᱟ? ᱵᱟᱝ, ᱵᱟᱭ ᱪᱟᱞᱟᱣ ᱠᱟᱱᱟ, ᱨᱩᱣᱟᱹᱲ ᱦᱮᱡ᱾ ᱮ ᱵᱟᱲᱜᱮ᱾ ᱪᱮᱞᱮ, ᱴᱷᱤᱠᱟᱹ ᱠᱟᱜ ᱪᱮᱞᱮ? ᱴᱷᱤᱠᱟᱹ ᱠᱟᱜ ᱚᱠᱚᱭ ᱠᱷᱚᱫᱟ ᱠᱟᱜ ᱢᱮᱭᱟ ᱱᱚᱰᱮ? ᱱᱚᱣᱟ ᱵᱟ᱾ ᱮᱱᱟ ᱮᱴᱟᱜ ᱥᱮᱫ ᱨᱮ ᱦᱟᱹᱱᱤ ᱪᱮᱫ ᱱᱚᱣᱟ ᱠᱷᱚᱫᱟ ᱜᱮ ᱠᱟᱹᱢᱤ, ᱩᱱᱠᱩ ᱤᱭᱟᱹ ᱠᱷᱚᱫᱟ ᱵᱩᱰᱷᱤ᱾ ᱦᱟᱹᱱᱤ ᱠᱷᱚᱫᱟ ᱠᱚ ᱧᱮᱞ ᱧᱟᱢ ᱠᱮᱫ ᱫᱚ᱾ ᱠᱷᱚᱫᱟ ᱧᱮᱞ ᱧᱟᱢ ᱠᱮᱫ ᱛᱟᱭ᱾ ᱠᱷᱚᱫᱟ ᱠᱚ ᱵᱟ᱾ ᱟᱹᱰᱤ ᱱᱟᱯᱟᱭ ᱮᱱᱟ᱾ ᱴᱷᱤᱠᱟᱹ ᱠᱮᱜ ᱟᱢ ᱵᱟᱪᱮ? ᱦᱮᱸ? ᱮᱱᱟᱧ ᱴᱷᱤᱠᱟᱹ ᱪᱟᱵᱟ ᱠᱮᱫ ᱯᱮᱭᱟ ᱱᱟ᱾ ᱴᱷᱤᱠᱟᱹ ᱠᱮᱫ ᱞᱮᱭᱟᱢ᱾ ᱤᱧ ᱚᱠᱚᱭ ᱢᱟᱥᱮ ᱞᱟᱹᱭ ᱢᱮ? ᱟᱢ ᱢᱟ ᱢᱟᱹᱭ᱾ ᱦᱳᱭ᱾ ᱟᱨ ᱤᱧ ᱫᱚ? ᱟᱢ ᱫᱟᱹᱭ᱾ ᱦᱳᱭ, ᱦᱟᱹᱱᱤ᱾ ᱟᱨ ᱤᱧ ᱫᱚ? ᱵᱟᱲᱜᱟᱭ᱾ ᱵᱟᱲᱜᱟᱭ᱾ ᱦᱳᱭ᱾ ᱟᱫᱚ ᱴᱷᱤᱠᱟᱹ ᱪᱟᱵᱟ ᱠᱮᱫ ᱯᱮ᱾ ᱥᱟᱹᱨᱤ ᱠᱟᱛᱷᱟ ᱞᱟᱹᱭ ᱢᱮᱥᱮ᱾ ᱰᱮᱠᱪᱤᱢ ᱟᱹᱜᱩ ᱞᱮᱫ ᱫᱚ? ᱦᱮᱸ᱾ ᱪᱮᱫ ᱮᱢ ᱥᱚᱲᱮ ᱞᱮᱫᱼᱟ? ᱮ ᱱᱟ, ᱚᱱᱟ ᱠᱟᱛᱷᱟ, ᱥᱚᱲᱮ ᱠᱟᱛᱷᱟ ᱚᱦᱚᱧ ᱩᱭᱦᱟᱹᱨ ᱧᱟᱢ ᱠᱮᱜᱼᱟ᱾ ᱟᱯᱮ ᱫᱚ ᱥᱚᱲᱮ ᱠᱟᱛᱷᱟ ᱯᱮ ᱠᱩᱞᱤᱧ ᱠᱟᱱᱟ ᱵᱟ? ᱦᱳᱭ᱾ ᱱᱤᱛᱤᱧ ᱩᱭᱦᱟᱹᱨ ᱧᱟᱢ ᱠᱮᱜᱼᱟ, ᱚᱱᱟ ᱥᱚᱲᱮ ᱠᱟᱛᱷᱟ ᱠᱷᱟᱹᱛᱤᱨ ᱤᱧ ᱫᱚ ᱵᱚᱦᱚᱜ ᱠᱷᱟᱨᱟᱯ ᱟᱠᱟᱱ ᱛᱤᱧᱟ᱾ ᱥᱚᱲᱮ ᱠᱟᱛᱷᱟ ᱠᱷᱟᱹᱛᱤᱨ᱾ ᱱᱚᱣᱟ ᱵᱚᱦᱚᱜ ᱢᱟ ᱯᱩᱨᱟᱹ ᱠᱷᱟᱨᱟᱯ ᱪᱟᱵᱟᱭᱮᱱ ᱛᱤᱧᱟ᱾ ᱥᱚᱲᱮ ᱥᱚᱲᱮᱜ ᱠᱟᱱᱟ ᱯᱮ, ᱦᱟᱹᱱᱤ ᱵᱚᱭᱞᱚᱨ ᱥᱚᱲᱮ, ᱚᱠᱚᱭ ᱠᱚᱸᱜ ᱥᱚᱲᱮ, ᱦᱳᱭ᱾ ᱚᱠᱚᱭ ᱦᱟᱺᱰᱤ ᱥᱚᱲᱮ, ᱪᱮᱫ ᱠᱚᱯᱮ ᱞᱟᱹᱭᱮᱜᱼᱟ? ᱦᱟᱺᱰᱤ ᱵᱚᱰᱚᱡ᱾ ᱦᱟᱺᱰᱤ ᱵᱚᱰᱚᱡ᱾ ᱦᱮᱸ᱾ ᱡᱟᱝ ᱛᱮᱫ ᱥᱚᱲᱮ᱾ ᱟᱫᱚ? ᱟᱫᱚ? ᱚᱱᱟ ᱡᱟᱦᱟᱸᱢ ᱞᱟᱹᱭ ᱠᱮᱜᱼᱟ, ᱚᱱᱟ ᱜᱮ? ᱚᱱᱟ ᱜᱮ? ᱫᱤᱯᱤᱞᱮᱢ ᱤᱭᱟᱹ ᱯᱨᱮᱠᱴᱤᱥ᱾ ᱟᱫᱚ? ᱚᱦᱚ᱾ ᱚᱱᱟ ᱤᱱᱥᱴᱟᱜᱨᱟᱢ ᱨᱮᱫᱚ ᱵᱟᱹᱧ ᱧᱮᱞ ᱟᱱᱟ᱾ ᱦᱮᱸ᱾ ᱦᱚᱸ᱾ ᱩᱱᱤ ᱵᱤᱡᱽᱞᱤ᱾ ᱢᱤᱫᱴᱟᱝ ᱢᱟ ᱵᱤᱡᱽᱞᱤ, ᱦᱚᱸ᱾ ᱟᱨᱦᱚᱸ ᱴᱤᱡᱽᱞᱤ᱾ ᱦᱚᱸ᱾ ᱛᱤᱱᱟᱹᱜ ᱰᱷᱮᱨ? ᱴᱤᱡᱽᱞᱤ ᱚᱰᱚᱠ ᱮᱱᱟ᱾ ᱠᱩᱥᱵᱤ᱾ ᱟᱫᱚ ᱱᱟ᱾ ᱠᱩᱥᱵᱤ᱾ ᱛᱤᱱᱟᱹᱜ ᱜᱟᱱ ᱢᱮᱱᱟᱜ ᱠᱚᱣᱟ, ᱠᱷᱟᱹᱞᱤ ᱡᱮ ᱠᱚ ᱮᱱᱮᱡᱮᱜᱼᱟ ᱱᱚᱝᱠᱟ, ᱢᱟᱱᱮ ᱱᱚᱝᱠᱟ ᱠᱚᱜ ᱠᱟᱱᱟ ᱠᱚ᱾ ᱮᱱᱟ ᱟᱢ ᱤᱭᱟᱹ ᱯᱨᱮᱠᱴᱤᱥᱟ ᱛᱚᱵᱮ ᱛᱚᱠᱚ ᱦᱚᱦᱚᱣᱟᱢᱟ᱾ ᱦᱳᱭ, ᱚᱠᱟᱨᱮ ᱫᱩᱞᱟᱹᱲ ᱦᱩᱭᱩᱜ ᱠᱟᱱ ᱛᱮ? ᱫᱩᱞᱟᱹᱲ ᱫᱚ ᱦᱩᱭᱩᱜ ᱠᱟᱱ ᱜᱮᱭᱟ᱾ ᱮᱱᱟ ᱥᱩᱨ ᱫᱤᱱ ᱨᱮ ᱱᱚᱜᱼᱚᱭ ᱤᱴᱟᱹ ᱨᱮ ᱦᱩᱭᱩᱜᱼᱟ ᱱᱟ᱾ ᱦᱩᱭᱩᱜᱼᱟ᱾ ᱜᱚᱴᱟ ᱜᱮ ᱦᱩᱭᱩᱜ ᱠᱟᱱᱟ᱾ ᱚᱱᱟ ᱠᱷᱟᱹᱛᱤᱨ ᱯᱨᱮᱠᱴᱤᱥ ᱦᱩᱭᱩᱜ ᱠᱟᱱᱟ᱾ ᱟᱫᱚ ᱱᱩᱭ ᱫᱚ ᱱᱟ ᱨᱮᱰᱤᱜ ᱠᱟᱱᱟᱭ ᱱᱟ᱾ ᱮᱱᱟ ᱟᱞᱟᱝ ᱠᱷᱚᱱ ᱫᱚ ᱟᱪᱪᱷᱟ, ᱟᱫᱚ ᱱᱩᱱᱟᱹᱜ ᱫᱚ ᱪᱮᱫ ᱠᱷᱟᱹᱛᱤᱨ ᱟᱫᱚᱢ ᱫᱤᱯᱤᱞ ᱠᱟᱣᱟ? ᱚᱠᱟ? ᱦᱳᱭ᱾ ᱩᱱᱟᱹᱜ ᱰᱷᱮᱨ? ᱱᱚᱜᱼᱚᱭ ᱱᱩᱱᱟᱹᱜ ᱮᱢ ᱫᱤᱯᱤᱞ ᱠᱟᱣᱟ ᱫᱚ? ᱢᱤᱫᱴᱟᱝ ᱫᱤᱯᱤᱞ ᱟᱛᱮ ᱵᱟᱝ ᱢᱟᱱᱮ ᱯᱞᱟᱥᱴᱤᱠ ᱯᱩᱭᱥᱟᱹ ᱰᱷᱮᱨᱮᱢ ᱧᱟᱢᱟ ᱥᱮ? ᱵᱟᱝᱟ, ᱚᱱᱟ ᱫᱚᱠᱚ ᱫᱤᱯᱤᱞ ᱤᱫᱤᱭᱟ ᱦᱟᱱᱟ ᱥᱮᱨᱢᱟ ᱪᱮᱛᱟᱱ ᱫᱷᱟᱹᱵᱤᱡ᱾ ᱦᱳᱭ, ᱡᱟᱹᱥᱛᱤ ᱫᱤᱯᱤᱞ ᱞᱮᱱᱠᱷᱟᱱ ᱱᱟᱜ ᱪᱮᱫ ᱡᱟᱹᱥᱛᱤ ᱯᱩᱭᱥᱟᱹ? ᱦᱳᱭ, ᱚᱱᱟ ᱫᱚ ᱠᱷᱩᱵ ᱨᱮᱠᱚᱨᱰ ᱪᱮᱛᱟᱱ ᱨᱮᱠᱚᱨᱰᱚᱜᱼᱟ᱾ ᱚ, ᱨᱮᱠᱚᱨᱰ ᱪᱮᱛᱟᱱ᱾ ᱦᱳᱭ᱾ ᱚᱱᱠᱟ ᱠᱷᱟᱱ ᱢᱤᱫᱴᱟᱝ ᱦᱟᱹᱛᱤ ᱜᱮ ᱵᱟᱢ ᱫᱤᱯᱤᱞ ᱞᱮᱠᱷᱟᱱ ᱢᱤᱫ ᱡᱚᱠᱷᱟ ᱨᱮ ᱞᱟᱠᱷ ᱴᱟᱠᱟᱢ ᱧᱟᱢᱟ᱾ ᱦᱳᱭ᱾ ᱦᱳᱭ, ᱴᱷᱤᱠ, ᱦᱳᱭ᱾ ᱦᱟᱹᱛᱤ ᱦᱚᱯᱚᱱ ᱵᱟᱨᱭᱟ ᱜᱟᱱ ᱦᱟᱹᱛᱤ ᱫᱤᱯᱤᱞ ᱠᱟᱠᱤᱱ ᱢᱮ, ᱤᱱᱟᱹ ᱠᱷᱟᱱ ᱫᱚ ᱯᱩᱨᱟᱹ 10 ᱞᱟᱠᱷ ᱴᱟᱠᱟ ᱧᱟᱢᱟ᱾ ᱢᱟᱥᱮ ᱞᱟᱹᱭ ᱛᱟᱯᱮ ᱥᱮ ᱚᱠᱚᱭᱟᱜ ᱚᱠᱟ ᱰᱮᱠᱪᱤ? ᱤᱧᱟᱹᱜ ᱫᱚ ᱤᱧᱟᱹᱜ ᱵᱟᱝ᱾ ᱤᱧᱟᱹᱜ ᱫᱚ ᱱᱚᱜᱼᱚ ᱱᱚᱣᱟ, ᱤᱧᱟᱹᱜ᱾ ᱱᱚᱜᱼᱚᱭ ᱧᱮᱞ ᱢᱮᱥᱮ ᱱᱟ, ᱪᱮᱫ ᱮᱢ ᱪᱤᱠᱟᱹ ᱠᱮᱫ ᱛᱤᱧᱟ ᱱᱚᱣᱟ? ᱤᱧᱟᱹᱜ ᱫᱚ ᱱᱟ ᱵᱮᱥ ᱜᱮᱛᱤᱧᱟ ᱡᱟᱦᱳ᱾ ᱚᱱᱟ ᱨᱮ ᱫᱚᱦᱚᱭ ᱯᱮ᱾ ᱫᱚᱦᱚᱭ ᱯᱮ ᱱᱟ᱾ ᱪᱮᱫᱟᱜ ᱞᱮ ᱫᱚᱦᱚᱭ ᱯᱮ? ᱪᱮᱫᱟᱜ ᱱᱟ? ᱪᱮᱫ ᱮᱢ ᱞᱟᱹᱭ ᱠᱮᱜᱼᱟ ᱟᱢ ᱦᱟᱹᱛᱤ ᱫᱤᱯᱤᱞ ᱠᱟᱛᱷᱟ? ᱟᱨ ᱚᱠᱚᱭ ᱪᱮᱫ ᱯᱮ ᱞᱟᱹᱭᱮᱜᱼᱟ? ᱢᱟ ᱞᱟᱹᱭ ᱢᱮ᱾ ᱤᱧ ᱵᱟ? ᱦᱮᱸ? ᱤᱧ ᱫᱚ ᱪᱤᱞᱤ ᱞᱟᱹᱭ ᱢᱮᱥᱮ, ᱦᱩᱲᱩ ᱵᱚᱥᱛᱟ ᱫᱤᱯᱤᱞ᱾ ᱦᱩᱲᱩ ᱵᱚᱥᱛᱟ ᱫᱤᱯᱤᱞ᱾ ᱟᱢ ᱪᱮᱫ ᱮᱢ ᱞᱟᱹᱭᱮᱜᱼᱟ? ᱤᱧ ᱵᱟ ᱵᱟᱸᱫᱤ᱾ ᱵᱟᱸᱫᱤ ᱵᱟ? ᱱᱚᱣᱟ ᱟᱢᱟᱜ ᱵᱟ᱾ ᱦᱮᱞᱳ᱾